ᱤᱥᱥᱚᱨᱮ ᱥᱟᱨᱦᱟᱣ ᱠᱚᱜ ᱢᱟ, ᱩᱱᱤᱭᱟᱜ ᱫᱟᱭᱟ, ᱩᱱᱤᱭᱟᱜ ᱫᱩᱞᱟᱹᱲ ᱟᱵᱚ ᱢᱟᱱᱣᱟ ᱡᱤᱭᱚᱱ ᱞᱟᱹᱜᱤᱫ ᱟᱹᱰᱤ ᱵᱟᱹᱲᱛᱤ ᱜᱮ ᱢᱮᱱᱟᱜᱼᱟ᱾ ᱟᱵᱚ ᱡᱚᱛᱚ ᱵᱚᱭᱦᱟ ᱢᱤᱥᱨᱟ ᱠᱚ ᱢᱤᱢᱤᱫ ᱵᱚᱛᱚᱨ ᱧᱤᱫᱟᱹ ᱠᱚ ᱦᱚᱨᱦᱚ ᱟᱨ ᱡᱚᱜᱟᱲ ᱡᱚᱛᱚᱱ ᱠᱟᱛᱮ ᱱᱟᱣᱟ ᱫᱤᱱ, ᱱᱟᱣᱟ ᱢᱟᱨᱥᱟᱞ ᱩᱱᱤ ᱡᱚᱲᱟᱣ ᱟᱹᱜᱩ ᱟᱠᱟᱫ ᱱᱤᱛ ᱦᱟᱹᱵᱤᱡ᱾ ᱟᱨ ᱛᱤᱦᱤᱧ ᱱᱚᱣᱟ ᱟᱹᱛ ᱟᱨ ᱚᱠᱛᱮ ᱮᱢ ᱠᱟᱱᱟ, ᱱᱚᱣᱟ ᱫᱚ ᱩᱱᱤᱭᱟᱜ ᱢᱟᱨᱟᱝ ᱫᱩᱞᱟᱹᱲ ᱠᱟᱱᱟ᱾ ᱟᱫᱚ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱟᱯᱮ ᱡᱚᱛᱚ ᱵᱚᱭᱦᱟ ᱢᱤᱥᱨᱟ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱟᱭ ᱢᱟᱹᱥᱤ ᱠᱤ, ᱡᱤᱥᱩ ᱢᱟᱨᱟᱝ᱾ ᱥᱟᱹᱨᱤᱜᱮ ᱤᱥᱥᱚᱨ ᱵᱟᱵᱟᱣᱟᱜ ᱫᱩᱞᱟᱹᱲ ᱟᱨ ᱩᱱᱤᱭᱟᱜ ᱭᱳᱡᱽᱱᱟ ᱫᱚ ᱟᱵᱚ ᱢᱟᱱᱣᱟ ᱡᱤᱭᱚᱱ ᱞᱟᱹᱜᱤᱫ ᱢᱮᱱᱟᱜᱼᱟ᱾ ᱟᱢ ᱡᱟᱣᱜᱮ ᱟᱹᱭᱩᱨᱮᱫ ᱢᱮ ᱠᱟᱱᱟ ᱟᱨ ᱢᱤᱢᱤᱫ ᱠᱟᱢ ᱠᱟᱡᱽ ᱨᱮ ᱟᱢᱮ ᱜᱚᱲᱚᱣᱟᱢ ᱠᱟᱱᱟ, ᱱᱚᱣᱟ ᱫᱚ ᱩᱱᱤᱭᱟᱜ ᱢᱟᱨᱟᱝ ᱫᱩᱞᱟᱹᱲ ᱠᱟᱱᱟ᱾ ᱟᱫᱚ ᱛᱤᱦᱤᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱠᱷᱚᱡ ᱫᱮᱞᱟ ᱱᱟᱣᱟᱱᱟᱜ ᱠᱟᱛᱷᱟ ᱵᱚᱱ ᱪᱮᱫᱟ, ᱚᱠᱟ ᱫᱚ ᱤᱥᱥᱚᱨ ᱢᱟᱱᱣᱟ ᱠᱚ ᱞᱟᱹᱜᱤᱫ ᱫᱩᱞᱟᱹᱲᱮ ᱥᱚᱫᱚᱨ ᱠᱟᱜᱼᱟ, ᱢᱟᱱᱣᱟ ᱠᱚ ᱞᱟᱹᱜᱤᱫ ᱯᱚᱱᱛᱷᱟᱭ ᱵᱮᱱᱟᱣ ᱠᱟᱜᱼᱟ᱾ ᱟᱨ ᱚᱱᱟ ᱠᱚ ᱠᱟᱛᱷᱟ ᱠᱷᱚᱡ ᱫᱮᱞᱟ ᱵᱚᱱ ᱪᱮᱫᱟ, ᱚᱠᱟ ᱫᱚ ᱥᱚᱥᱛᱚᱨ ᱨᱮᱭᱟᱜ ᱯᱟᱴ ᱠᱷᱚᱡ ᱵᱚᱱ ᱧᱟᱢ ᱫᱟ᱾ ᱟᱨ ᱚᱱᱟ ᱠᱚ ᱥᱤᱠᱷᱟᱹᱣᱱᱟ ᱠᱟᱛᱷᱟ ᱛᱮᱦᱮᱧ ᱟᱵᱚᱣᱟᱜ ᱡᱤᱭᱚᱱ ᱨᱮ, ᱛᱮᱦᱮᱧ ᱱᱚᱣᱟ ᱢᱟᱹᱥᱤ ᱡᱤᱭᱚᱱ ᱨᱮ ᱞᱟᱹᱜᱤᱫ ᱟᱹᱰᱤ ᱡᱟᱹᱨᱩᱲᱟᱜ ᱠᱟᱱᱟ᱾ ᱥᱚᱥᱛᱚᱨ ᱨᱮᱭᱟᱜ ᱠᱟᱛᱷᱟ ᱠᱚ ᱫᱷᱚᱨᱚᱢ ᱨᱮᱭᱟᱜ ᱦᱚᱨ ᱨᱮ ᱛᱟᱲᱟᱢ ᱞᱟᱹᱜᱤᱫ ᱫᱚ ᱟᱹᱰᱤ ᱡᱟᱹᱨᱩᱲᱟᱜ ᱠᱟᱱᱟ᱾ ᱟᱫᱚ ᱛᱮᱦᱮᱧ ᱟᱢᱮᱢ ᱦᱩᱫᱤᱥᱟ, ᱤᱧ ᱢᱟ ᱟᱹᱰᱤ ᱰᱷᱮᱨᱤᱧ ᱯᱟᱲᱦᱟᱣ ᱠᱟᱜ, ᱟᱭᱢᱟ ᱩᱛᱟᱹᱨᱤᱧ ᱯᱟᱲᱦᱟᱣ ᱠᱟᱜ, ᱟᱹᱰᱤ ᱰᱷᱮᱨ ᱯᱟᱲᱦᱟᱜ ᱤᱡ ᱠᱟᱹᱱᱟᱹᱧ, ᱥᱮ ᱟᱭᱢᱟᱧ ᱵᱟᱰᱟᱭᱟ, ᱥᱮ ᱟᱭᱢᱟ ᱢᱟᱨᱟᱝ ᱢᱟᱨᱟᱝ ᱞᱟᱹᱴᱩ ᱞᱟᱹᱴᱩ ᱦᱚᱲ ᱠᱚ ᱴᱷᱮᱱ ᱤᱧ ᱫᱩᱲᱩᱵ ᱛᱤᱸᱜᱩᱜ ᱠᱟᱱᱟ, ᱚᱱᱟ ᱤᱭᱟᱹᱛᱮ ᱤᱧ ᱫᱚ ᱟᱹᱰᱤ ᱰᱷᱮᱨ ᱡᱟᱱᱠᱟᱨᱤ ᱢᱮᱱᱟᱜ ᱛᱤᱧᱟᱹ, ᱥᱮ ᱟᱭᱢᱟ ᱴᱷᱟᱹᱭ, ᱟᱭᱢᱟ ᱡᱟᱭᱜᱟ, ᱟᱭᱢᱟ ᱫᱤᱥᱚᱢᱤᱧ ᱫᱟᱬᱟ ᱟᱠᱟᱜᱼᱟ, ᱚᱱᱟ ᱤᱭᱟᱹᱛᱮ ᱤᱧᱟᱹᱜ ᱫᱚ ᱟᱹᱰᱤ ᱰᱷᱮᱨ ᱡᱟᱱᱠᱟᱨᱤ ᱢᱮᱱᱟᱜᱼᱟ, ᱤᱧ ᱫᱚ ᱱᱚᱣᱟ ᱠᱚ ᱪᱮᱫ ᱨᱮᱭᱟᱜ ᱡᱟᱹᱨᱩᱲ ᱵᱟᱹᱱᱩᱜ ᱛᱤᱧᱟᱹ᱾ ᱡᱩᱫᱤ ᱱᱚᱝᱠᱟᱢ ᱦᱩᱫᱤᱥᱮᱫ ᱠᱟᱱ ᱠᱷᱟᱡ, ᱥᱟᱹᱨᱤᱜᱮ ᱟᱹᱰᱤ ᱵᱷᱩᱞᱮᱢ ᱦᱩᱫᱤᱥ ᱫᱟ, ᱟᱹᱰᱤ ᱠᱷᱟᱴᱚᱢ ᱦᱩᱫᱤᱥ ᱫᱟ᱾ ᱪᱮᱫᱟᱜ ᱛᱮ ᱥᱚᱥᱛᱚᱨ ᱨᱮᱭᱟᱜ ᱠᱟᱛᱷᱟ ᱫᱚ ᱟᱵᱚ ᱵᱚᱭᱦᱟ ᱢᱤᱥᱨᱟ ᱠᱚ ᱞᱟᱹᱜᱤᱫ, ᱵᱤᱥᱣᱟᱹᱥᱤ ᱵᱚᱭᱦᱟ ᱢᱤᱥᱨᱟ ᱠᱚ ᱞᱟᱹᱜᱤᱫ ᱟᱹᱰᱤ ᱡᱟᱹᱨᱩᱲᱟᱜ ᱠᱟᱱᱟ᱾ ᱛᱮᱦᱮᱧ ᱱᱚᱣᱟ ᱫᱷᱟᱹᱨᱛᱤ ᱨᱮ ᱧᱮᱞ ᱢᱮ, ᱟᱹᱰᱤ ᱟᱭᱢᱟ ᱨᱚᱠᱚᱢᱟᱜ ᱜᱷᱚᱴᱚᱱᱟ ᱠᱚ ᱦᱩᱭᱩᱜ ᱠᱟᱱᱟ᱾ ᱟᱨ ᱚᱱᱟ ᱥᱮᱫ ᱞᱮᱠᱟᱛᱮ ᱟᱹᱰᱤ ᱢᱟᱹᱥᱤ ᱵᱚᱭᱦᱟ ᱢᱤᱥᱨᱟ ᱠᱚᱣᱟᱜ, ᱚᱠᱚᱭ ᱫᱚ ᱵᱤᱥᱣᱟᱹᱥ ᱨᱮᱠᱚ ᱱᱤᱡᱚᱨ ᱜᱮ, ᱩᱱᱠᱩ ᱚᱱᱟ ᱢᱟᱹᱥᱤ ᱡᱤᱭᱚᱱ ᱠᱷᱚᱡ ᱠᱚ ᱧᱩᱨᱩᱜ ᱠᱟᱱᱟ᱾ ᱛᱮᱦᱮᱧ ᱢᱟᱹᱥᱤ ᱡᱤᱭᱚᱱ ᱨᱮ ᱟᱢᱮᱢ ᱛᱟᱲᱟᱢ ᱫᱟ ᱥᱮ ᱟᱢ ᱤᱥᱥᱚᱨᱮᱢ ᱯᱟᱸᱡᱟᱭᱮᱫᱮ ᱠᱟᱱᱟ, ᱚᱱᱟ ᱠᱟᱛᱷᱟ ᱛᱮᱦᱮᱧ ᱟᱢᱮᱢ ᱯᱟᱸᱡᱟᱭᱮᱫᱟ, ᱡᱩᱫᱤ ᱟᱢᱮᱢ ᱛᱟᱭᱱᱚᱢᱚᱜ ᱠᱟᱱ ᱠᱷᱟᱡ, ᱛᱚᱵᱮ ᱞᱟᱵᱷ ᱛᱮᱫ ᱫᱚ ᱪᱮᱫ ᱢᱮᱱᱟᱜᱼᱟ? ᱛᱮᱦᱮᱧ ᱪᱮᱫ ᱠᱟᱹᱢᱤ ᱞᱟᱹᱜᱤᱫ ᱟᱢᱮᱢ ᱩᱰᱩᱝᱚᱜ ᱠᱟᱱᱟ ᱚᱲᱟᱜ ᱠᱷᱚᱡ? ᱥᱮᱛᱟᱜ ᱨᱮᱢ ᱩᱰᱩᱝᱚᱜ ᱠᱟᱱᱟ, ᱟᱨ ᱚᱱᱟ ᱠᱟᱹᱢᱤ ᱡᱩᱫᱤ ᱟᱢᱮᱢ ᱵᱟᱢ ᱯᱩᱨᱟᱹᱣᱮᱫ ᱠᱟᱱ ᱠᱷᱟᱡ, ᱛᱚᱵᱮ ᱟᱢ ᱥᱮᱛᱟᱜ ᱨᱮ ᱩᱰᱩᱝᱚᱜ ᱨᱮᱭᱟᱜ, ᱩᱱᱟᱹᱜ ᱢᱮᱦᱱᱚᱛ ᱨᱮᱭᱟᱜ, ᱟᱹᱰᱤ ᱨᱮ ᱵᱮᱨᱮᱫᱚᱜ ᱨᱮᱭᱟᱜ ᱪᱮᱫ ᱢᱚᱛᱞᱚᱵ ᱦᱩᱭᱱᱟ? ᱪᱮᱫᱟᱜ ᱛᱮ ᱟᱢ ᱢᱟ ᱚᱱᱟ ᱵᱟᱢ ᱯᱩᱨᱟᱹᱣ ᱫᱟᱲᱮᱭᱟᱜ ᱠᱟᱱᱟ᱾ ᱛᱮᱦᱮᱧ ᱟᱢ ᱯᱩᱨᱟᱹᱣ ᱦᱩᱭᱩᱜ ᱛᱟᱢᱟ᱾ ᱢᱟᱹᱥᱤ ᱡᱤᱭᱚᱱ ᱦᱚᱸ ᱚᱱᱠᱟᱱᱟᱜ ᱠᱟᱱᱟ᱾ ᱛᱮᱦᱮᱧ ᱩᱱᱤ ᱤᱥᱥᱚᱨᱟᱜ ᱚᱱᱟ ᱴᱷᱟᱹᱭ, ᱚᱱᱟ ᱡᱟᱭᱜᱟ ᱚᱠᱟ ᱫᱚ ᱟᱢ ᱞᱟᱹᱜᱤᱫ ᱮ ᱵᱚᱱᱫᱚᱵᱚᱥ ᱠᱟᱜ, ᱟᱨ ᱚᱱᱟ ᱠᱟᱛᱷᱟ ᱚᱠᱟᱭ ᱜᱚᱜ ᱠᱟᱫ, ᱟᱢ ᱞᱟᱹᱜᱤᱫ ᱚᱠᱟ ᱠᱟᱱ, ᱚᱱᱟ ᱟᱢ ᱧᱟᱢ ᱢᱮ, ᱚᱱᱟ ᱦᱟᱹᱥᱤᱞ ᱢᱮ, ᱛᱚᱵᱮ ᱜᱮ ᱟᱢ ᱞᱟᱵᱷ ᱛᱮ ᱮᱢ ᱧᱟᱢ ᱫᱟ᱾ ᱟᱫᱚ ᱵᱚᱭᱦᱟ ᱢᱤᱥᱨᱟ ᱠᱚ, ᱞᱟᱹᱭ ᱠᱤᱭᱟᱹᱧ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱛᱤᱱᱟᱹᱜ ᱟᱯᱮ ᱱᱮᱦᱚᱨ ᱯᱮ ᱫᱚᱦᱚ ᱠᱟᱜᱼᱟ, ᱡᱚᱲᱟᱣ ᱠᱟᱱᱟ ᱯᱮ, ᱨᱮᱡᱤᱥᱴᱨᱮᱥᱚᱱ ᱠᱟᱱᱟ ᱯᱮ, ᱟᱯᱮ ᱡᱚᱛᱚ ᱠᱚ ᱤᱥᱥᱚᱨ ᱜᱚᱲᱚ ᱟᱨᱮ ᱵᱷᱚᱨ ᱯᱮ ᱢᱟ᱾ ᱟᱫᱚᱧ ᱵᱟᱰᱟᱭ ᱦᱚᱪᱚᱭᱮᱫ ᱯᱮ ᱠᱟᱱᱟ, ᱟᱯᱮ ᱞᱟᱹᱜᱤᱫ ᱡᱟᱣ ᱜᱮᱞᱮ ᱠᱚᱭᱡᱚᱝ ᱫᱟ᱾ ᱚᱱᱟ ᱤᱭᱟᱹᱛᱮ ᱟᱯᱮ ᱠᱚᱴᱷᱮᱡ ᱱᱮᱦᱚᱨ ᱢᱮᱱᱟᱜᱼᱟ, ᱵᱤᱥᱣᱟᱹᱥ ᱨᱮ ᱛᱟᱦᱮᱱ ᱛᱟᱵᱚᱱ ᱯᱮ, ᱤᱥᱥᱚᱨᱟᱜ ᱠᱟᱛᱷᱟ ᱠᱚ ᱢᱚᱱ ᱚᱱᱛᱚᱨ ᱨᱮ ᱫᱚᱦᱚᱭ ᱯᱮ, ᱡᱩᱨᱤᱯᱟᱹᱨᱤ ᱠᱚᱭᱡᱚᱝ ᱨᱮᱭᱟᱜ ᱡᱤᱭᱚᱱ ᱠᱷᱮᱢᱟᱣ ᱯᱮ, ᱟᱨ ᱜᱤᱫᱽᱨᱟᱹ ᱠᱚ ᱤᱥᱥᱚᱨᱟᱜ ᱠᱟᱛᱷᱟ ᱥᱮᱫ ᱞᱮᱠᱟᱛᱮ ᱟᱹᱭᱩᱨ ᱨᱮᱭᱟᱜ ᱠᱩᱨᱩᱢᱩᱴᱩᱭ ᱛᱟᱵᱚᱱ ᱯᱮ᱾ ᱟᱨ ᱛᱤᱦᱤᱧ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱫᱟ ᱟᱨ ᱤᱥᱥᱚᱨᱟᱜ ᱠᱟᱛᱷᱟ ᱠᱚ ᱟᱨᱦᱚᱸ ᱵᱟᱰᱟᱭ ᱥᱟᱱᱟᱭᱮᱫ ᱢᱮ ᱠᱟᱱᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱢᱟ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱢᱮ, ᱵᱤᱱᱟᱹ ᱥᱠᱤᱯ ᱛᱮ, ᱵᱤᱱᱟᱹ ᱜᱟᱥᱟᱣ ᱯᱟᱨᱚᱢ ᱛᱮ ᱤᱥᱥᱚᱨᱟᱜ ᱠᱟᱛᱷᱟ ᱠᱚ ᱟᱭᱢᱟᱢ ᱪᱮᱫᱟ᱾ ᱱᱚᱣᱟ ᱫᱚ ᱢᱤᱫᱴᱮᱡ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ, 24 ᱜᱷᱚᱱᱴᱟ ᱠᱚᱭᱡᱚᱝ ᱨᱮᱭᱟᱜ ᱥᱮᱣᱟ ᱥᱟᱨᱵᱷᱤᱥ ᱪᱟᱞᱟᱜ ᱠᱟᱱᱟ᱾ ᱟᱢᱟᱜ ᱦᱚᱸ ᱡᱟᱦᱟᱱᱟᱜ ᱱᱮᱦᱚᱨ ᱠᱚ ᱢᱮᱱᱟᱜ ᱠᱷᱟᱡ, ᱚᱠᱟ ᱫᱚ ᱟᱢᱟᱜ ᱜᱷᱟᱨᱚᱸᱡᱽ ᱨᱮᱭᱟᱜ ᱞᱟᱹᱠᱛᱤ, ᱡᱟᱹᱨᱩᱲᱟᱜ ᱠᱚ ᱞᱟᱹᱜᱤᱫ, ᱢᱩᱥᱠᱤᱞ ᱛᱟᱠᱞᱤᱯ ᱠᱚ ᱞᱟᱹᱜᱤᱫ, ᱛᱚᱵᱮ ᱟᱢ ᱧᱮᱞᱚᱜ ᱠᱟᱱ ᱱᱚᱢᱵᱚᱨ ᱨᱮ ᱟᱢ ᱥᱚᱢᱯᱚᱨᱠ ᱠᱟᱛᱮ, ᱨᱮᱡᱤᱥᱴᱨᱮᱥᱚᱱ ᱠᱟᱛᱮ ᱟᱢ ᱦᱚᱸ ᱟᱢᱟᱜ ᱱᱮᱦᱚᱨᱮᱢ ᱫᱚᱦᱚ ᱫᱟᱲᱮᱭᱟᱜᱼᱟ᱾ ᱞᱟᱜᱟᱛᱟᱨ ᱢᱤᱫ ᱵᱚᱪᱷᱚᱨ ᱦᱟᱹᱵᱤᱡ ᱟᱢ ᱞᱟᱹᱜᱤᱫ, ᱟᱢᱟᱜ ᱜᱷᱟᱨᱚᱸᱡᱽ ᱞᱟᱹᱜᱤᱫ ᱠᱚᱭᱡᱚᱝ ᱨᱮ ᱟᱢ ᱞᱮ ᱫᱤᱥᱟᱹ ᱢᱮᱭᱟ ᱟᱨ ᱟᱢᱟᱜ ᱡᱟᱹᱨᱩᱲᱟᱜ ᱠᱚᱞᱮ ᱡᱤᱢᱟᱹᱭᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱫᱚ ᱞᱟᱦᱟ ᱥᱮᱫ ᱧᱮᱞ ᱞᱟᱦᱟᱨᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱥᱮ ᱚᱱᱠᱟᱱ ᱵᱚᱭᱦᱟ ᱢᱤᱥᱨᱟ ᱜᱮ ᱧᱮᱞ ᱯᱮ, ᱚᱠᱚᱭ ᱫᱚ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱᱛᱮ ᱟᱢᱮᱢ ᱟᱸᱜᱚᱪ ᱠᱟᱫᱮᱭᱟ ᱟᱨ ᱢᱚᱱ ᱚᱱᱛᱚᱨ ᱨᱮᱢ ᱫᱚᱦᱚᱭᱮᱫᱮ ᱠᱟᱱᱟ᱾ ᱟᱨ ᱤᱥᱥᱚᱨᱟᱜ ᱠᱟᱛᱷᱟ ᱠᱚ, ᱢᱮᱛᱟᱜ ᱢᱮ ᱵᱟᱭᱵᱮᱞ ᱨᱮᱭᱟᱜ ᱠᱟᱛᱷᱟ ᱠᱚ ᱟᱢᱟᱜ ᱢᱚᱱ ᱚᱱᱛᱚᱨ ᱨᱮᱢ ᱫᱚᱦᱚᱭᱮᱫᱟ, ᱮᱠᱮᱱ ᱚᱱᱠᱟᱱ ᱠᱚ ᱞᱟᱹᱜᱤᱫ ᱠᱟᱱᱟ᱾ ᱟᱨ ᱡᱩᱫᱤ ᱱᱚᱣᱟ ᱠᱚ ᱢᱩᱫᱽ ᱨᱮᱱ ᱟᱢ ᱵᱟᱝ ᱠᱟᱱ ᱠᱷᱟᱡ ᱮᱢ, ᱛᱚᱵᱮ ᱫᱟᱭᱟ ᱠᱟᱛᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱮᱱᱛᱮᱫ ᱟᱢ ᱞᱟᱹᱜᱤᱫ ᱫᱚ ᱵᱟᱝ ᱠᱟᱱᱟ᱾ ᱧᱮᱞᱟᱢ ᱟᱨ ᱮᱴᱟᱜ ᱦᱩᱫᱤᱥᱤᱡ ᱠᱟᱱᱟᱢ, ᱛᱚᱵᱮ ᱮᱴᱟᱜ ᱜᱮ ᱟᱢ ᱫᱚᱢ ᱦᱩᱫᱤᱥᱟ, ᱵᱟᱹᱲᱤᱡ ᱵᱟᱹᱲᱤᱡ ᱦᱩᱫᱤᱥ ᱠᱚ ᱦᱮᱡ ᱟᱢᱟ᱾ ᱥᱚᱥᱛᱚᱨ ᱨᱮᱭᱟᱜ ᱠᱟᱛᱷᱟ ᱫᱚ ᱫᱩᱞᱟᱹᱲ ᱮ ᱥᱚᱫᱚᱨ ᱫᱟ, ᱥᱚᱥᱛᱚᱨ ᱨᱮᱭᱟᱜ ᱠᱟᱛᱷᱟ ᱫᱚ ᱢᱮᱞᱡᱩᱞ ᱮ ᱥᱚᱫᱚᱨ ᱫᱟ, ᱥᱚᱥᱛᱚᱨ ᱨᱮᱭᱟᱜ ᱠᱟᱛᱷᱟ ᱫᱚ ᱫᱟᱭᱟ ᱟᱨ ᱦᱮᱞᱢᱮᱞ, ᱵᱚᱭᱦᱟ ᱢᱤᱥᱨᱟ ᱠᱚ ᱡᱚᱛᱚ ᱡᱟᱹᱛ ᱟᱨ ᱫᱷᱚᱨᱚᱢ ᱨᱮᱱ ᱢᱚᱡᱽ ᱛᱮᱠᱚ ᱛᱟᱦᱮᱱ, ᱚᱱᱠᱟᱱᱟᱜ ᱮ ᱥᱤᱠᱷᱟᱹᱣ ᱠᱟᱱᱟ ᱛᱮᱦᱮᱧ᱾ ᱟᱢ ᱵᱷᱮᱜᱟᱨᱚᱜ ᱞᱟᱹᱜᱤᱫ, ᱟᱢ ᱨᱟᱸᱜᱟᱜ ᱞᱟᱹᱜᱤᱫ ᱱᱚᱣᱟ ᱫᱚ ᱵᱟᱭ ᱪᱮᱫ ᱠᱟᱱᱟ᱾ ᱟᱫᱚ ᱟᱢ ᱨᱟᱸᱜᱟᱜ ᱫᱤᱢᱟᱜᱽ ᱨᱮᱱ ᱠᱟᱱᱟᱢ, ᱵᱟᱹᱲᱤᱡ ᱨᱚᱨᱚᱲᱤᱡ ᱠᱟᱱᱟᱢ, ᱵᱟᱹᱲᱤᱡ ᱦᱩᱫᱤᱥᱤᱡ ᱠᱟᱱᱟᱢ, ᱛᱚᱵᱮ ᱫᱟᱭᱟ ᱠᱟᱛᱮ ᱟᱞᱚᱢ ᱧᱮᱞᱟ, ᱟᱢ ᱞᱟᱹᱜᱤᱫ ᱫᱚ ᱱᱚᱣᱟ ᱫᱚ ᱵᱟᱝ ᱦᱩᱭ ᱫᱟᱲᱮᱭᱟᱜᱼᱟ ᱟᱨ ᱟᱢ ᱫᱚ ᱵᱟᱢ ᱪᱮᱫ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱫᱚ ᱤᱥᱥᱚᱨ ᱵᱟᱵᱟᱣᱟᱜ ᱦᱚᱨ ᱛᱮᱵᱚᱱ ᱛᱟᱲᱟᱢ ᱫᱟ, ᱥᱚᱥᱛᱚᱨ ᱨᱮᱭᱟᱜ ᱠᱟᱛᱷᱟ ᱚᱠᱟ ᱫᱚ ᱛᱮᱦᱮᱧ ᱟᱵᱚᱭ ᱩᱫᱩᱜ ᱮᱫ ᱵᱚᱱ ᱠᱟᱱᱟ, ᱚᱠᱟᱭ ᱟᱹᱭᱩᱨᱮᱫ ᱵᱚᱱ ᱠᱟᱱᱟ, ᱚᱱᱟᱛᱮ ᱛᱮᱦᱮᱧ ᱟᱢᱮᱢ ᱛᱟᱲᱟᱢ ᱫᱟ᱾ ᱟᱹᱰᱤ ᱥᱟᱺᱜᱤᱧ ᱠᱷᱚᱡ, ᱟᱹᱰᱤ ᱥᱟᱺᱜᱤᱧ ᱫᱤᱥᱚᱢ ᱠᱷᱚᱡ ᱱᱚᱣᱟ ᱵᱷᱤᱰᱤᱭᱳ ᱟᱢ ᱯᱟᱹᱦᱤᱞ ᱫᱚᱢ ᱯᱟᱥᱮᱡ ᱮᱢ ᱧᱮᱞ ᱫᱟ, ᱟᱨ ᱥᱮ ᱟᱭᱢᱟ ᱫᱤᱱ ᱠᱷᱚᱱ ᱮᱢ ᱧᱮᱞ ᱫᱟ, ᱟᱨ ᱤᱥᱚᱨᱟᱜ ᱠᱟᱛᱷᱟ ᱨᱮ ᱟᱹᱰᱤ ᱫᱩᱞᱟᱹᱲ ᱟᱢᱮᱢ ᱫᱚᱦᱚᱭᱮᱫᱟ, ᱛᱚᱵᱮ ᱟᱹᱰᱤ ᱢᱚᱱᱮ ᱞᱟᱜᱟᱣ ᱠᱟᱛᱮ ᱧᱮᱞ ᱢᱮ᱾ ᱛᱤᱦᱤᱧ ᱢᱟᱹᱥᱤ ᱡᱤᱭᱚᱱ ᱨᱮ ᱛᱤᱦᱤᱧ ᱟᱵᱚ ᱢᱤᱫᱴᱮᱡ ᱠᱟᱛᱷᱟ ᱵᱚᱱ ᱪᱮᱫ ᱫᱟ, ᱛᱤᱥ ᱯᱨᱚᱵᱷᱩ ᱡᱤᱥᱩ ᱢᱟᱹᱥᱤ ᱠᱚ ᱠᱨᱩᱥ ᱠᱮᱫᱮᱭᱟ, ᱟᱵᱚ ᱢᱟᱱᱣᱟ ᱠᱚ ᱞᱟᱹᱜᱤᱫ ᱵᱷᱟᱹᱜᱤ ᱥᱚᱢᱵᱟᱫ ᱮ ᱞᱟᱹᱭ ᱠᱮᱫᱟ, ᱦᱟᱦᱟᱲᱟ ᱠᱟᱹᱢᱤ ᱠᱚᱭ ᱥᱚᱫᱚᱨ ᱠᱮᱫᱟ, ᱠᱟᱬᱟ ᱦᱚᱲ, ᱞᱮᱰᱷᱟ ᱦᱚᱲ, ᱠᱟᱞᱟ ᱦᱚᱲ, ᱫᱩᱠ ᱛᱟᱠᱞᱤᱯ ᱛᱮ ᱯᱮᱨᱮᱡ ᱟᱠᱟᱱ, ᱵᱮᱥᱩᱞᱩᱠ ᱛᱮ ᱯᱮᱨᱮᱡ ᱟᱠᱟᱱ, ᱚᱱᱠᱟᱱ ᱠᱚᱣᱟᱜ ᱡᱤᱭᱚᱱ ᱨᱮ ᱢᱮᱛᱟᱜ ᱢᱮ ᱛᱤᱱᱟᱹᱜ ᱫᱩᱠ ᱛᱟᱠᱞᱤᱯ ᱟᱛᱮ ᱩᱱᱤ ᱴᱷᱮᱡ ᱠᱚ ᱪᱟᱞᱟᱜ ᱠᱟᱱ ᱛᱟᱦᱮᱸᱧᱟ, ᱩᱱᱤ ᱴᱷᱮᱡ ᱠᱚ ᱥᱩᱨᱩᱜ ᱠᱟᱱ ᱛᱟᱦᱮᱸᱧᱟ, ᱚᱱᱠᱟᱱ ᱠᱚᱣᱟᱜ ᱡᱤᱭᱚᱱ ᱨᱮ ᱢᱤᱫᱴᱮᱡ ᱢᱟᱨᱟᱝ ᱵᱚᱫᱚᱞ ᱮ ᱟᱹᱜᱩ ᱠᱮᱫᱟ, ᱨᱟᱹᱥᱠᱟᱹᱭ ᱟᱹᱜᱩ ᱠᱮᱫᱟ, ᱥᱩᱞᱩᱠ ᱮ ᱟᱹᱜᱩ ᱠᱮᱫᱟ, ᱟᱨ ᱩᱱᱠᱩᱣᱟᱜ ᱡᱤᱭᱚᱱ ᱞᱟᱹᱜᱤᱫ ᱢᱤᱫᱴᱮᱡ ᱢᱟᱨᱟᱝ ᱟᱸᱥ ᱮ ᱮᱢᱟᱣᱟᱫ ᱠᱚᱣᱟ᱾ ᱪᱮᱫ ᱟᱸᱥ? ᱚᱱᱟ ᱫᱚ ᱡᱟᱭᱡᱩᱜᱽ ᱡᱤᱭᱚᱱ ᱨᱮᱭᱟᱜ ᱟᱸᱥ, ᱚᱱᱟ ᱫᱚ ᱨᱟᱹᱥᱠᱟᱹ ᱨᱮᱭᱟᱜ ᱟᱸᱥ, ᱚᱱᱟ ᱫᱚ ᱡᱤᱛᱟᱹᱣ ᱨᱮᱭᱟᱜ ᱟᱸᱥ, ᱚᱱᱟ ᱫᱚ ᱩᱱᱠᱩᱣᱟᱜ ᱡᱤᱭᱚᱱ ᱨᱮ ᱟᱹᱰᱤ ᱦᱟᱦᱟᱲᱟ ᱠᱟᱹᱢᱤ ᱨᱮᱭᱟᱜ ᱟᱸᱥ᱾ ᱟᱨ ᱚᱠᱟ ᱛᱮᱫᱚ ᱵᱷᱟᱵᱽᱱᱟ ᱥᱟᱺᱜᱤᱧᱚᱜ ᱠᱟᱱ ᱛᱟᱦᱮᱸᱧᱟ, ᱚᱠᱟ ᱛᱮᱫᱚ ᱢᱩᱥᱠᱤᱞᱟᱜ ᱠᱚ ᱥᱟᱺᱜᱤᱧᱚᱜ ᱠᱟᱱ ᱛᱟᱦᱮᱸᱧᱟ, ᱚᱱᱠᱟᱱ ᱟᱸᱥ ᱮ ᱮᱢᱟᱜ ᱠᱚᱣᱟ ᱩᱱᱤ ᱯᱨᱚᱵᱷᱩ ᱡᱤᱥᱩ ᱢᱟᱹᱥᱤ ᱵᱷᱟᱹᱜᱤ ᱥᱚᱢᱵᱟᱫ ᱠᱚᱭ ᱞᱟᱹᱭ ᱦᱟᱹᱴᱤᱧ ᱠᱮᱫᱟ᱾ ᱟᱫᱚ ᱟᱹᱰᱤ ᱟᱭᱢᱟ ᱩᱛᱟᱹᱨ ᱥᱚᱥᱛᱚᱨ ᱵᱟᱰᱟᱭ ᱠᱚ ᱟᱨ ᱵᱟᱹᱭᱨᱤ ᱠᱚ ᱩᱱᱤ ᱛᱟᱭᱱᱚᱢ ᱛᱮᱠᱚ ᱞᱟᱜᱟᱣᱱᱟ ᱟᱨ ᱠᱚ ᱵᱤᱪᱟᱹᱨ ᱫᱩᱥᱤ ᱠᱮᱫᱮᱭᱟ᱾ ᱟᱨ ᱚᱠᱟ ᱜᱚᱜ ᱠᱟᱛᱷᱟ ᱛᱟᱦᱮᱸ ᱠᱟᱱ, ᱚᱱᱟ ᱯᱩᱨᱟᱹᱣ ᱞᱟᱹᱜᱤᱫ ᱩᱱᱤ ᱫᱚᱠᱚ ᱥᱟᱵ ᱠᱮᱫᱮᱭᱟ ᱟᱨ ᱠᱚ ᱠᱨᱩᱥ ᱠᱮᱫᱮᱭᱟ᱾ ᱟᱨ ᱚᱠᱟ ᱦᱤᱞᱳᱜ ᱯᱨᱚᱵᱷᱩ ᱡᱤᱥᱩ ᱢᱟᱹᱥᱤ ᱠᱚ ᱠᱨᱩᱥ ᱠᱮᱫᱮᱭᱟ, ᱢᱮᱛᱟᱜ ᱢᱮ, ᱟᱭᱟᱜ ᱡᱤᱣᱤ ᱚᱠᱟᱭ ᱟᱞᱟᱭ ᱠᱮᱫ, ᱡᱤᱣᱤ ᱟᱞᱟᱭ ᱠᱮᱫ, ᱱᱚᱣᱟ ᱵᱟᱵᱚᱫ ᱨᱮᱢᱟ ᱵᱚᱱ ᱵᱟᱰᱟᱭ ᱜᱮ, ᱯᱨᱚᱵᱷᱩ ᱡᱤᱥᱩ ᱢᱟᱹᱥᱤ ᱠᱨᱩᱥ ᱠᱟᱴ ᱨᱮ ᱡᱤᱣᱤ ᱟᱞᱟᱭ ᱠᱮᱫᱟ, ᱡᱮᱢᱚᱱ ᱠᱟᱹᱭ ᱢᱟᱱᱣᱟ ᱠᱚ ᱵᱟᱧᱪᱟᱣ ᱠᱚ ᱧᱟᱢ᱾ ᱟᱨ ᱚᱠᱟ ᱢᱤᱫᱴᱮᱱ ᱟᱹᱰᱤ ᱥᱮᱫᱟᱭ ᱠᱷᱚᱱ ᱢᱤᱫᱴᱮᱱ ᱯᱨᱚᱛᱷᱟ ᱥᱮᱱ ᱦᱤᱡᱩᱜ ᱠᱟᱱ ᱛᱟᱦᱮᱸᱧᱟ, ᱢᱤᱫᱴᱮᱱ ᱟᱹᱨᱤᱪᱟᱹᱞᱤ ᱠᱚ, ᱢᱤᱫᱴᱮᱱ ᱚᱠᱟ ᱵᱮᱵᱚᱥᱛᱷᱟ ᱥᱮᱱ ᱦᱤᱡᱩᱜ ᱠᱟᱱ ᱛᱟᱦᱮᱸᱧᱟ, ᱢᱮᱛᱟᱜ ᱢᱮ ᱫᱟᱲᱮ ᱮᱢ ᱦᱩᱭᱩᱜᱼᱟ, ᱡᱟᱦᱟᱱᱟᱜ ᱠᱟᱹᱭ ᱜᱷᱟᱹᱴ ᱠᱚ ᱤᱠᱟᱹᱭ ᱞᱟᱹᱜᱤᱫ ᱫᱟᱲᱮ ᱥᱟᱢᱟᱝ ᱦᱩᱭᱩᱜ ᱠᱟᱱ ᱛᱟᱦᱮᱸᱧᱟ᱾ ᱟᱫᱚ ᱛᱤᱦᱤᱧ ᱢᱟᱱᱣᱟ ᱠᱚ ᱚᱠᱟ ᱠᱟᱹᱭ ᱨᱮᱠᱚ ᱯᱟᱲᱟᱣ ᱠᱟᱱ ᱛᱟᱦᱮᱸᱧᱟ, ᱥᱮ ᱢᱟᱱᱣᱟ ᱠᱚᱣᱟᱜ ᱠᱟᱹᱭ ᱠᱚ ᱤᱠᱟᱹᱭ ᱞᱟᱹᱜᱤᱫ, ᱚᱱᱟ ᱠᱷᱚᱡ ᱯᱩᱨᱩᱪᱷᱩᱱ ᱧᱟᱢ ᱞᱟᱹᱜᱤᱫ, ᱚᱱᱟ ᱠᱟᱹᱭ ᱥᱟᱯᱷᱟᱭ ᱞᱟᱹᱜᱤᱫ, ᱛᱚᱵᱮ ᱢᱤᱫᱴᱮᱡ ᱫᱟᱲᱮ ᱡᱟᱹᱨᱩᱲ ᱠᱟᱱ ᱛᱟᱦᱮᱸᱧᱟ᱾ ᱟᱫᱚ ᱚᱱᱟ ᱤᱥᱥᱚᱨ ᱵᱟᱵᱟ ᱯᱨᱚᱵᱷᱩ ᱡᱤᱥᱩ ᱢᱟᱹᱥᱤ ᱟᱡ ᱨᱮᱱ ᱮᱥᱠᱟᱨ ᱡᱟᱱᱟᱢ ᱦᱚᱯᱚᱱ ᱛᱮᱫ ᱜᱮ ᱮᱢ ᱠᱮᱫᱮᱭᱟ᱾ ᱟᱨ ᱚᱱᱟ ᱠᱟᱹᱭ ᱜᱷᱟᱹᱴ ᱫᱚ ᱢᱟᱱᱣᱟ ᱵᱟᱧᱪᱟᱣ ᱠᱚ ᱧᱟᱢ ᱠᱮᱫᱟ, ᱚᱱᱟ ᱠᱟᱹᱭ ᱜᱷᱟᱹᱴ ᱠᱷᱚᱡ ᱤᱠᱟᱹ ᱠᱚ ᱧᱟᱢ ᱠᱮᱫᱟ, ᱵᱟᱧᱪᱟᱣ ᱠᱚ ᱧᱟᱢ ᱠᱮᱫᱟ᱾ ᱪᱮᱫᱟᱜ ᱥᱮ ᱟᱡ ᱛᱮᱫ ᱜᱮ ᱮᱢ ᱱᱟ, ᱢᱟᱭᱟᱝ ᱡᱚᱨᱚᱭᱮᱱᱟ ᱟᱨ ᱢᱤᱢᱤᱫ ᱢᱟᱱᱣᱟ ᱠᱚᱣᱟᱜ ᱠᱟᱹᱭ ᱤᱠᱟᱹᱭᱮᱱᱟ ᱚᱱᱟ ᱤᱭᱟᱹᱛᱮ᱾ ᱟᱫᱚ ᱛᱤᱦᱤᱧ ᱮᱱᱦᱚᱸ ᱵᱟᱰᱟᱭ ᱠᱟᱛᱮ ᱞᱟᱴᱜᱷᱟᱴ ᱠᱟᱹᱢᱤ ᱥᱮᱫ ᱮᱢ ᱪᱟᱞᱟᱜᱼᱟ, ᱵᱟᱰᱟᱭ ᱠᱟᱛᱮ ᱠᱩᱢᱵᱽᱲᱩ ᱥᱮᱫ ᱮᱢ ᱪᱟᱞᱟᱜᱼᱟ, ᱵᱟᱰᱟᱭ ᱠᱟᱛᱮ ᱦᱚᱲᱮᱢ ᱜᱚᱡ ᱠᱚᱣᱟ, ᱵᱟᱰᱟᱭ ᱠᱟᱛᱮ ᱵᱟᱹᱲᱤᱡ ᱵᱟᱹᱲᱤᱡ ᱮᱢ ᱠᱟᱹᱢᱤᱭᱟ, ᱵᱟᱰᱟᱭ ᱠᱟᱛᱮ ᱦᱟᱱᱛᱮ ᱱᱟᱛᱮᱢ ᱫᱟᱬᱟᱱᱟ, ᱮᱲᱮ ᱯᱷᱟᱹᱥᱤᱭᱟᱹᱨᱟᱢ ᱨᱚᱲᱟ, ᱠᱩᱢᱵᱽᱲᱩ ᱰᱟᱹᱠᱩᱭᱟᱢ, ᱞᱟᱴᱜᱷᱟᱹᱴᱤᱭᱟᱢ ᱠᱟᱹᱢᱤᱭᱟ, ᱦᱟᱺᱰᱤ ᱧᱩ ᱯᱟᱹᱨᱣᱟᱹ ᱧᱩ ᱥᱮᱫ ᱮᱢ ᱪᱟᱞᱟᱜᱼᱟ, ᱛᱚᱵᱮ ᱟᱢ ᱫᱚ ᱚᱱᱟ ᱠᱟᱹᱭ ᱠᱚ ᱟᱨᱦᱚᱸᱢ ᱯᱟᱲᱟᱜᱼᱟ ᱟᱨ ᱚᱱᱟ ᱫᱚ ᱟᱢ ᱫᱚ ᱜᱩᱡᱩᱜ ᱥᱮᱫ ᱜᱮᱢ ᱪᱟᱞᱟᱜᱼᱟ᱾ ᱚᱱᱟ ᱤᱭᱟᱹᱛᱮ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱛᱤᱦᱤᱧ ᱤᱧᱤᱧ ᱵᱟᱰᱟᱭ ᱦᱚᱪᱚᱭᱮᱫ ᱵᱚᱱᱟ, ᱩᱱ ᱡᱚᱠᱷᱮᱡ ᱨᱮᱭᱟᱜ ᱚᱱᱟ ᱜᱷᱚᱴᱚᱱᱟ ᱨᱮ ᱯᱨᱚᱵᱷᱩ ᱡᱤᱥᱩ ᱢᱟᱹᱥᱤ ᱛᱤᱱ ᱨᱮ ᱠᱨᱩᱥ ᱠᱟᱴ ᱨᱮ ᱡᱤᱣᱤ ᱩᱰᱩᱝ ᱮᱱ ᱛᱟᱭᱟ, ᱮᱱ ᱦᱤᱞᱳᱜ ᱜᱮ, ᱤᱱᱟᱹ ᱜᱷᱟᱹᱲᱤᱡ ᱠᱷᱟᱡ ᱜᱮ ᱡᱮᱨᱩᱥᱟᱞᱮᱢ ᱨᱮᱭᱟᱜ ᱚᱠᱟ ᱫᱚ ᱥᱚᱱᱚᱛ ᱢᱚᱱᱫᱤᱨ ᱛᱟᱦᱮᱸ ᱠᱟᱱ, ᱢᱮᱛᱟᱜ ᱢᱮ ᱠᱚᱭᱡᱚᱝ ᱨᱮᱭᱟᱜ ᱚᱱᱟ ᱢᱚᱱᱫᱤᱨ ᱛᱟᱦᱮᱸ ᱠᱟᱱ, ᱛᱤᱱ ᱨᱮ ᱯᱨᱚᱵᱷᱩ ᱡᱤᱥᱩ ᱢᱟᱹᱥᱤᱣᱟᱜ ᱡᱤᱣᱤ ᱩᱰᱩᱝ ᱮᱱᱟ, ᱢᱮᱛᱟᱜ ᱢᱮ ᱠᱚ ᱠᱨᱩᱥ ᱠᱟᱫᱮ ᱛᱟᱦᱮᱸᱧᱟ, ᱩᱱ ᱡᱚᱠᱷᱮᱡ ᱜᱮ ᱩᱱᱤᱭᱟᱜ ᱡᱤᱣᱤ ᱩᱰᱩᱝ ᱮᱱᱟ᱾ ᱟᱨ ᱥᱚᱱᱚᱛ ᱡᱮᱨᱩᱥᱟᱞᱮᱢ ᱨᱮᱭᱟᱜ ᱚᱠᱟ ᱥᱚᱱᱚᱛ ᱢᱚᱱᱫᱤᱨ ᱛᱟᱦᱮᱸ ᱠᱟᱱ, ᱚᱱᱟ ᱢᱚᱱᱫᱤᱨ, ᱚᱱᱟ ᱯᱤᱸᱰ ᱴᱷᱮᱡ, ᱚᱱᱟ ᱯᱤᱸᱰ ᱥᱟᱢᱟᱝ ᱨᱮᱫᱚ ᱢᱤᱫᱴᱮᱡ ᱟᱹᱰᱤ ᱢᱟᱨᱟᱝ ᱯᱟᱨᱫᱟ ᱛᱟᱦᱮᱸ ᱠᱟᱱᱟ᱾ ᱢᱮᱛᱟᱜ ᱢᱮ ᱟᱹᱰᱤ ᱠᱮᱴᱮᱡ ᱟᱨ ᱟᱹᱰᱤ ᱢᱟᱨᱟᱝ ᱪᱮᱛᱟᱱ ᱠᱷᱚᱡ ᱞᱟᱛᱟᱨ ᱦᱟᱹᱵᱤᱡ ᱚᱱᱟ ᱯᱟᱨᱫᱟ ᱛᱟᱦᱮᱸ ᱠᱟᱱᱟ᱾ ᱚᱱᱟ ᱯᱟᱨᱫᱟ ᱨᱮᱭᱟᱜ ᱱᱤᱭᱚᱢ ᱫᱚ ᱱᱚᱣᱟ ᱛᱟᱦᱮᱸ ᱠᱟᱱᱟ, ᱢᱤᱫᱴᱮᱡ ᱚᱠᱚᱭ ᱢᱟᱨᱟᱝ ᱱᱟᱭᱠᱮ ᱚᱸᱰᱮᱭ ᱛᱟᱦᱮᱸ ᱠᱟᱱ, ᱩᱱᱤ ᱜᱮ ᱵᱚᱪᱷᱚᱨ ᱨᱮ ᱢᱤᱫ ᱫᱚᱢ ᱚᱱᱟ ᱯᱟᱨᱫᱟ ᱚᱴᱟᱜ ᱠᱟᱛᱮᱡ ᱵᱷᱤᱛᱨᱤ ᱥᱮᱫ ᱫᱚᱭ ᱵᱚᱞᱚ ᱫᱟᱲᱮᱭᱟᱜ ᱠᱟᱱ ᱛᱟᱦᱮᱸᱱᱟ᱾ ᱢᱮᱛᱟᱜ ᱢᱮ ᱚᱠᱟ ᱚᱱᱟ ᱵᱷᱤᱛᱨᱤ ᱯᱤᱸᱰ ᱴᱷᱮᱡ ᱛᱟᱦᱮᱸ ᱠᱟᱱ, ᱚᱱᱟ ᱚᱠᱟ ᱯᱤᱸᱰ ᱛᱟᱦᱮᱸ ᱠᱟᱱ, ᱚᱱᱟ ᱯᱤᱸᱰ ᱫᱚ ᱟᱹᱰᱤ ᱥᱚᱱᱚᱛ ᱴᱷᱟᱹᱭ ᱛᱟᱦᱮᱸ ᱠᱟᱱᱟ᱾ ᱟᱹᱰᱤ ᱥᱚᱱᱚᱛ ᱴᱷᱟᱹᱭ ᱠᱚ ᱢᱟᱱᱟᱣᱮᱫ ᱠᱟᱱ ᱛᱟᱦᱮᱸᱫ, ᱟᱨ ᱡᱚᱛᱚ ᱦᱚᱲ ᱫᱚ ᱚᱱᱟ ᱴᱷᱟᱹᱭ ᱛᱮ ᱵᱟᱠᱚ ᱪᱟᱞᱟᱣ ᱫᱟᱲᱮᱭᱟᱜᱼᱟ᱾ ᱚᱱᱟ ᱯᱟᱨᱫᱟ ᱚᱴᱟᱜ ᱠᱟᱛᱮᱡ ᱫᱚ ᱡᱚᱛᱚ ᱦᱚᱲᱟᱜ ᱪᱟᱞᱟᱜ ᱨᱮᱭᱟᱜ ᱮᱠᱛᱤᱭᱟᱹᱨᱤ ᱫᱚ ᱵᱟᱝ ᱛᱟᱦᱮᱸ ᱠᱟᱱᱟ᱾ ᱟᱫᱚ ᱩᱱᱤ ᱚᱠᱚᱭ ᱢᱟᱨᱟᱝ ᱱᱟᱭᱠᱮ ᱥᱮ ᱩᱱᱤ ᱚᱠᱚᱭ ᱫᱷᱚᱨᱚᱢ ᱛᱮ ᱥᱚᱥᱛᱚᱨ ᱵᱟᱰᱟᱭᱤᱡ ᱟᱨ ᱚᱠᱚᱭ ᱢᱟᱨᱟᱝ ᱱᱟᱭᱠᱮ, ᱢᱮᱛᱟᱜ ᱢᱮ ᱤᱱᱟᱹ ᱥᱚᱢᱚᱭ ᱨᱮ, ᱤᱱᱟᱹ ᱴᱷᱟᱹᱭ ᱨᱮ, ᱚᱱᱟ ᱡᱟᱭᱜᱟ ᱨᱮ ᱚᱠᱚᱭ ᱠᱚ ᱵᱟᱪᱷᱟᱣ ᱠᱟᱫᱮ ᱛᱟᱦᱮᱸᱫ ᱟᱥᱚᱞ ᱦᱚᱲ, ᱩᱱᱤ ᱜᱮ ᱵᱚᱪᱷᱚᱨ ᱨᱮ ᱢᱤᱫ ᱫᱚᱢ ᱚᱱᱟ ᱯᱟᱨᱫᱟ ᱚᱴᱟᱜ ᱠᱟᱛᱮᱡ ᱩᱱᱤ ᱫᱚ ᱵᱷᱤᱛᱨᱤ ᱚᱱᱟ ᱯᱤᱸᱰ ᱴᱷᱮᱡ ᱪᱟᱞᱟᱜ ᱠᱟᱱ ᱛᱟᱦᱮᱸᱫ ᱟᱨ ᱤᱥᱥᱚᱨᱮ ᱥᱟᱨᱦᱟᱣ ᱫᱮ ᱠᱟᱱ ᱛᱟᱦᱮᱸᱫ᱾ ᱟᱫᱚ ᱛᱤᱦᱤᱧ ᱯᱨᱚᱵᱷᱩ ᱡᱤᱥᱩ ᱢᱟᱹᱥᱤ ᱟᱭᱟᱜ ᱡᱤᱣᱤ ᱟᱞᱟᱭ ᱠᱮᱫ ᱠᱷᱟᱡ, ᱚᱱᱟ ᱯᱟᱨᱫᱟ ᱚᱠᱟ ᱫᱚ ᱚᱲᱮᱡ ᱮᱱ, ᱚᱱᱟ ᱫᱚ ᱪᱚᱴ ᱠᱷᱚᱡ ᱞᱟᱛᱟᱨ ᱦᱟᱹᱵᱤᱡ ᱚᱲᱮᱡ ᱮᱱᱟ᱾ ᱱᱚᱰᱮ ᱠᱟᱛᱷᱟ ᱦᱩᱭᱩᱜ ᱠᱟᱱᱟ, ᱡᱩᱫᱤ ᱢᱟᱱᱣᱟ ᱠᱚ ᱚᱲᱮᱡ ᱞᱮᱠᱷᱟᱡ, ᱞᱟᱛᱟᱨ ᱠᱷᱚᱡ ᱠᱚ ᱜᱮᱫ ᱠᱮᱭᱟ ᱟᱨ ᱚᱱᱟ ᱫᱚ ᱞᱟᱛᱟᱨ ᱠᱷᱚᱡ ᱪᱮᱛᱟᱱ ᱠᱚ ᱚᱨ ᱥᱤᱲᱟᱹ ᱠᱮᱭᱟ ᱚᱱᱟ ᱯᱟᱨᱫᱟ ᱫᱚ᱾ ᱢᱮᱱᱠᱷᱟᱡ ᱵᱟᱝ, ᱯᱨᱚᱵᱷᱩ ᱡᱤᱥᱩ ᱢᱟᱹᱥᱤ ᱜᱚᱡ ᱮᱱ ᱦᱤᱞᱳᱜ, ᱡᱤᱣᱤ ᱟᱞᱟᱭ ᱠᱮᱫ ᱦᱤᱞᱳᱜ ᱫᱚ ᱚᱱᱟ ᱯᱟᱨᱫᱟ ᱫᱚ ᱪᱮᱛᱟᱱ ᱠᱷᱚᱡ ᱞᱟᱛᱟᱨ ᱦᱟᱹᱵᱤᱡ ᱚᱲᱮᱡ ᱮᱱᱟ᱾ ᱟᱫᱚ ᱱᱚᱣᱟ ᱜᱷᱚᱴᱚᱱᱟ ᱠᱷᱚᱡ ᱱᱚᱣᱟ ᱢᱤᱫᱴᱮᱱ ᱟᱹᱰᱤ ᱢᱟᱨᱟᱝ ᱤᱥᱥᱚᱨᱟᱜ ᱯᱚᱱᱛᱷᱟ ᱫᱚ ᱠᱟᱱᱟ, ᱵᱚᱞᱮ ᱚᱱᱟ ᱯᱟᱨᱫᱟ ᱫᱚ ᱮᱱᱦᱤᱞᱳᱜ ᱮ ᱚᱪᱚᱜ ᱠᱮᱫᱟ᱾ ᱡᱮᱢᱚᱱ ᱢᱤᱢᱤᱫ ᱵᱚᱭᱦᱟ ᱢᱤᱥᱨᱟ ᱚᱠᱚᱭ ᱫᱚ ᱚᱱᱟ ᱥᱚᱱᱚᱛ ᱢᱚᱱᱫᱤᱨ ᱛᱮ ᱥᱮᱣᱟ ᱫᱮᱣᱟ ᱠᱚ ᱦᱤᱡᱩᱜ ᱠᱟᱱᱟ, ᱡᱚᱛᱚ ᱚᱱᱟ ᱥᱚᱱᱚᱛ ᱴᱷᱟᱹᱭ ᱦᱟᱹᱵᱤᱡ ᱠᱚ ᱥᱮᱱ ᱫᱟᱲᱮᱭᱟᱜᱼᱟ᱾ ᱡᱚᱛᱚ ᱚᱱᱟ ᱥᱚᱱᱚᱛ ᱴᱷᱟᱹᱭ ᱦᱟᱹᱵᱤᱡ ᱠᱚ ᱥᱮᱱ ᱫᱟᱲᱮᱭᱟᱜᱼᱟ ᱟᱨ ᱚᱱᱟ ᱯᱤᱸᱰ ᱴᱷᱮᱡ ᱠᱷᱚᱡ ᱩᱱᱤ ᱤᱥᱚᱨ ᱠᱚ ᱥᱟᱨᱦᱟᱣ ᱫᱟᱲᱮᱭᱟᱭᱟ᱾ ᱱᱚᱣᱟ ᱠᱟᱛᱷᱟ ᱛᱮ ᱥᱮ ᱱᱚᱣᱟ ᱜᱷᱚᱴᱚᱱᱟ ᱛᱮ ᱤᱥᱚᱨᱟᱜ ᱱᱚᱣᱟ ᱪᱚᱴ ᱥᱮᱨᱢᱟ ᱵᱟᱵᱟᱣᱟᱜ ᱱᱚᱣᱟ ᱢᱮᱱ ᱡᱚᱝ ᱦᱚᱸ ᱠᱟᱱᱟ, ᱡᱮᱢᱚᱱ ᱤᱧ ᱟᱯᱮ ᱦᱟᱹᱵᱤᱡ ᱯᱨᱚᱵᱷᱩ ᱡᱤᱥᱩ ᱢᱟᱹᱥᱤ ᱟᱭᱟᱜ ᱡᱤᱣᱤᱭᱮ ᱟᱞᱟᱭ ᱠᱮᱫ ᱟᱨ ᱚᱱᱟ ᱢᱚᱱᱫᱤᱨ ᱨᱮᱭᱟᱜ ᱯᱟᱨᱫᱟ ᱚᱠᱟ ᱪᱚᱴ ᱠᱷᱚᱡ ᱞᱟᱛᱟᱨ ᱦᱟᱹᱵᱤᱡ ᱚᱲᱮᱡ ᱮᱱ, ᱚᱱᱟ ᱛᱮᱫᱚ ᱱᱚᱣᱟ ᱥᱟᱹᱵᱤᱛᱚᱜ ᱠᱟᱱᱟ, ᱢᱮᱛᱟᱜ ᱢᱮ, ᱤᱧ ᱦᱟᱹᱵᱤᱡ ᱟᱯᱮ ᱦᱚᱸ ᱦᱤᱡᱩᱜ ᱯᱮ᱾ ᱢᱮᱛᱟᱜ ᱢᱮ, ᱞᱟᱦᱟᱛᱮ ᱱᱚᱝᱠᱟ ᱪᱟᱹᱞᱤ ᱪᱚᱞᱚᱱ ᱠᱚ ᱛᱟᱦᱮᱸ ᱠᱟᱱᱟ, ᱵᱮᱵᱚᱥᱛᱷᱟ ᱠᱚ ᱛᱟᱦᱮᱸ ᱠᱟᱱᱟ, ᱚᱠᱚᱭ ᱫᱷᱚᱨᱚᱢ ᱨᱮᱭᱟᱜ ᱠᱟᱛᱷᱟ ᱠᱚᱭ ᱵᱟᱰᱟᱭ ᱠᱟᱱ ᱛᱟᱦᱮᱸᱱᱟ, ᱥᱮ ᱢᱟᱨᱟᱝ ᱦᱚᱲᱮ ᱛᱟᱦᱮᱸ ᱠᱟᱱᱟ, ᱥᱮ ᱢᱟᱨᱟᱝ ᱱᱟᱭᱠᱮ ᱦᱚᱲᱮ ᱛᱟᱦᱮᱸ ᱠᱟᱱᱟ, ᱩᱱᱤ ᱜᱮ ᱤᱥᱚᱨ ᱥᱮᱣᱟ ᱫᱮᱣᱟ ᱦᱟᱹᱵᱤᱡ ᱫᱚ, ᱥᱮ ᱤᱥᱚᱨ ᱜᱩᱱ ᱢᱟᱱᱟᱣ ᱰᱚᱵᱚᱜ ᱡᱚᱦᱟᱨᱟᱭ ᱦᱟᱹᱵᱤᱡ ᱫᱚ, ᱥᱮ ᱤᱥᱚᱨ ᱛᱩᱞᱩᱡ ᱜᱟᱞᱢᱟᱨᱟᱜ ᱞᱟᱹᱜᱤᱫ ᱫᱚ, ᱥᱮ ᱩᱱᱤᱭᱟᱜ ᱠᱟᱛᱷᱟ ᱛᱩᱞᱩᱡ ᱨᱚᱯᱚᱲ, ᱥᱮ ᱤᱥᱚᱨ ᱥᱮᱱᱟᱜ ᱠᱟᱛᱷᱟ ᱠᱚ ᱢᱤᱢᱤᱫᱟᱜ ᱵᱟᱰᱟᱭ ᱛᱩᱞᱩᱡ ᱫᱚ ᱩᱱᱤ ᱜᱮᱭ ᱪᱟᱞᱟᱜ ᱠᱟᱱ ᱛᱟᱦᱮᱸᱱᱟ᱾ ᱢᱮᱛᱟᱜ ᱢᱮ, ᱤᱥᱚᱨ ᱛᱩᱞᱩᱡ ᱫᱚ ᱩᱱᱤ ᱜᱮ ᱜᱟᱯᱟᱞ ᱢᱟᱨᱟᱜ ᱠᱟᱱ ᱛᱟᱦᱮᱸᱱᱟ, ᱥᱮ ᱥᱚᱱᱚᱛ ᱡᱤᱣᱤ ᱨᱮᱭᱟᱜ ᱵᱷᱚᱨ ᱠᱚᱫᱚ ᱩᱱᱤ ᱜᱮᱭ ᱧᱟᱢᱮᱫ ᱠᱟᱱ ᱛᱟᱦᱮᱸᱱᱟ, ᱥᱮ ᱤᱥᱚᱨ ᱪᱮᱫ ᱢᱮᱱ ᱥᱟᱱᱟᱭᱮᱫᱮ ᱠᱟᱱ ᱛᱟᱦᱮᱸᱱᱟ, ᱚᱱᱟ ᱫᱚ ᱩᱱᱤ ᱢᱟᱨᱟᱝ ᱱᱟᱭᱠᱮ ᱦᱚᱛᱮ ᱛᱮᱜᱮᱭ ᱨᱚᱲᱮᱫ ᱠᱟᱱ ᱛᱟᱦᱮᱸᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱟᱭᱟᱜ ᱡᱤᱣᱤ ᱟᱞᱟᱭ ᱠᱟᱛᱮ ᱤᱥᱚᱨ ᱵᱟᱵᱟ ᱫᱚ ᱢᱤᱫᱴᱮᱡ ᱱᱚᱝᱠᱟᱱ ᱯᱚᱱᱛᱷᱟᱭ ᱵᱮᱱᱟᱣ ᱠᱮᱫᱟ, ᱚᱱᱟ ᱢᱚᱱᱫᱤᱨ ᱨᱮᱭᱟᱜ ᱯᱟᱨᱫᱟ ᱚᱲᱮᱡ ᱠᱟᱛᱮ ᱮ ᱥᱟᱹᱵᱤᱛ ᱠᱮᱫᱟ, ᱟᱯᱮ ᱡᱚᱛᱚ ᱛᱤᱱᱟᱹᱜ ᱫᱚ ᱚᱱᱟ ᱥᱚᱱᱚᱛ ᱢᱚᱱᱫᱤᱨ ᱛᱮᱯᱮ ᱦᱤᱡᱩᱜ ᱠᱟᱱ, ᱡᱚᱛᱚ ᱚᱱᱟ ᱯᱤᱸᱰ ᱦᱟᱹᱵᱤᱡ ᱯᱮ ᱦᱮᱡ ᱫᱟᱲᱮᱭᱟᱜᱼᱟ᱾ ᱚᱱᱟ ᱤᱭᱟᱹ ᱛᱮᱜᱮ ᱚᱱᱟ ᱯᱟᱨᱫᱟ ᱫᱚᱭ ᱚᱲᱮᱡ ᱠᱮᱫᱟ᱾ ᱡᱚᱛᱚ ᱦᱚᱲ, ᱢᱮᱛᱟᱜ ᱢᱮ ᱵᱚᱞᱮ, ᱡᱚᱛᱚ ᱦᱚᱲ ᱚᱱᱟ ᱥᱚᱱᱚᱛ ᱯᱤᱸᱰ ᱦᱟᱹᱵᱤᱡ ᱦᱤᱡᱩᱜ ᱯᱮ ᱟᱨ ᱜᱩᱱ ᱢᱟᱱᱟᱣ ᱰᱚᱵᱚᱜ ᱡᱚᱦᱟᱨᱟᱹᱧ ᱯᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱜᱷᱚᱴᱚᱱᱟ ᱛᱮ ᱱᱚᱣᱟ ᱦᱚᱸᱵᱚᱱ ᱪᱮᱫ ᱫᱟᱲᱮᱭᱟᱜ ᱠᱟᱱᱟ, ᱤᱥᱚᱨ ᱵᱟᱵᱟ ᱫᱚ, ᱯᱨᱚᱵᱷᱩ ᱡᱤᱥᱩ ᱢᱟᱹᱥᱤ ᱫᱚ ᱥᱟᱱᱟ ᱠᱮᱫᱮᱭᱟ ᱡᱮᱢᱚᱱ ᱰᱟᱭᱨᱮᱠᱴ ᱟᱡ ᱵᱚᱱ ᱜᱩᱱ ᱢᱟᱱᱟᱣ ᱰᱚᱵᱚᱜ ᱡᱚᱦᱟᱨᱟᱭ, ᱰᱟᱭᱨᱮᱠᱴ ᱟᱡ ᱛᱩᱞᱩᱡ ᱵᱚᱱ ᱜᱟᱯᱟᱞ ᱢᱟᱨᱟᱣ ᱫᱟᱲᱮᱭᱟᱜᱼᱟ, ᱰᱟᱭᱨᱮᱠᱴ ᱟᱡ ᱴᱷᱮᱡ ᱵᱚᱱ ᱠᱚᱭ ᱡᱚᱝ, ᱟᱨ ᱩᱱᱤᱭᱟᱜ ᱚᱠᱟ ᱵᱷᱚᱨᱫᱟᱱ ᱠᱟᱱ ᱥᱮᱨᱢᱟ ᱨᱟᱡᱽ ᱨᱮᱭᱟᱜ ᱵᱷᱚᱨ ᱥᱟᱹᱦᱟᱹᱭ ᱠᱚ, ᱟᱡ ᱥᱮᱱᱟᱜ ᱟᱛᱢᱤᱠ ᱫᱟᱲᱮ ᱠᱚ, ᱚᱱᱟ ᱠᱚᱫᱚ ᱟᱵᱚ ᱵᱚᱱ ᱧᱟᱢ ᱫᱟᱲᱮᱭᱟᱜ ᱟᱨ ᱩᱱᱤ ᱫᱚ ᱜᱚᱲᱚ ᱟᱨᱮ ᱵᱷᱚᱨ ᱵᱚᱱ ᱢᱟ᱾ ᱢᱮᱛᱟᱜ ᱢᱮ, ᱟᱵᱚ ᱛᱟᱞᱟᱨᱮ, ᱤᱥᱚᱨ ᱟᱨ ᱟᱵᱚ ᱛᱟᱞᱟᱨᱮ ᱢᱤᱫᱴᱮᱡ ᱚᱠᱟ ᱫᱤᱣᱟᱞ ᱛᱟᱦᱮᱸ ᱠᱟᱱ, ᱢᱤᱫᱴᱮᱡ ᱮᱥᱮᱫ ᱠᱚᱨᱟ ᱚᱠᱟ ᱛᱟᱦᱮᱸ ᱠᱟᱱ, ᱚᱱᱟ ᱫᱚᱭ ᱚᱪᱚᱜ ᱠᱮᱫᱟ᱾ ᱟᱵᱚ ᱟᱯᱱᱟᱨ ᱛᱮ ᱟᱢ ᱛᱮᱦᱮᱧ ᱤᱥᱚᱨ ᱛᱩᱞᱩᱡ ᱮᱢ ᱜᱟᱯᱟᱞ ᱢᱟᱨᱟᱣ ᱫᱟᱲᱮᱭᱟᱜᱼᱟ᱾ ᱠᱚᱭ ᱡᱚᱝ ᱥᱮᱫ ᱞᱮᱠᱟᱛᱮ, ᱥᱚᱥᱛᱚᱨ ᱠᱟᱛᱷᱟ ᱵᱟᱰᱟᱭ ᱥᱮᱫ ᱞᱮᱠᱟᱛᱮ ᱟᱢ ᱰᱟᱭᱨᱮᱠᱴ ᱩᱱᱤ ᱤᱥᱚᱨ ᱛᱩᱞᱩᱡ ᱨᱚᱯᱚᱲ ᱢᱮ, ᱜᱟᱯᱟᱞ ᱢᱟᱨᱟᱣ ᱢᱮ ᱟᱨ ᱥᱚᱱᱚᱛ ᱡᱤᱣᱤ ᱨᱮᱭᱟᱜ ᱵᱷᱚᱨ ᱠᱚ ᱦᱟᱛᱟᱣ ᱢᱮ᱾ ᱟᱫᱚ ᱚᱱᱟ ᱯᱟᱵᱚᱱᱫᱤ ᱫᱚ ᱟᱹᱰᱤ ᱫᱤᱱ ᱚᱠᱟ ᱛᱟᱦᱮᱸ ᱠᱟᱱ ᱯᱟᱨᱫᱟ ᱥᱤᱥᱴᱮᱢ, ᱚᱱᱟ ᱫᱚ ᱪᱟᱵᱟ ᱠᱮᱫᱟᱭ᱾ ᱫᱩᱞᱟᱹᱲᱤᱭᱟᱹ ᱢᱟᱹᱥᱤ ᱨᱮ ᱵᱚᱭᱦᱟ ᱢᱤᱥᱨᱟ ᱠᱚ, ᱢᱮᱱᱠᱷᱟᱡ ᱱᱚᱣᱟ ᱯᱟᱨᱫᱟ ᱛᱮᱦᱮᱧ ᱟᱵᱚᱣᱟᱜ ᱤᱥᱥᱚᱨ ᱟᱵᱚ ᱛᱟᱞᱟᱨᱮ ᱚᱠᱟ ᱯᱟᱨᱫᱟ ᱛᱟᱦᱮᱸ ᱠᱟᱱᱟ, ᱢᱟᱱᱣᱟ ᱠᱚ ᱛᱟᱞᱟᱨᱮ ᱟᱨ ᱤᱥᱥᱚᱨ ᱛᱟᱞᱟᱨᱮ ᱚᱠᱟ ᱯᱟᱨᱫᱟ ᱛᱟᱦᱮᱸ ᱠᱟᱱ, ᱚᱱᱟ ᱫᱚ ᱯᱨᱚᱵᱷᱩ ᱡᱤᱥᱩ ᱢᱟᱹᱥᱤ ᱚᱪᱚᱜ ᱠᱮᱫᱟ ᱟᱨ ᱦᱚᱨ ᱢᱟᱭ ᱛᱮᱭᱟᱨ ᱠᱟᱫ᱾ ᱢᱮᱱᱠᱷᱟᱡ ᱛᱮᱦᱮᱧ ᱱᱚᱣᱟ ᱦᱚᱨ ᱨᱮ ᱡᱚᱛᱚ ᱵᱚᱭᱦᱟ ᱢᱤᱥᱨᱟ ᱠᱚ ᱵᱟᱠᱚ ᱛᱟᱲᱟᱢ ᱫᱟᱲᱮᱭᱟᱜ ᱠᱟᱱᱟ᱾ ᱱᱚᱣᱟ ᱦᱚᱨ ᱨᱮ ᱟᱹᱰᱤ ᱫᱩᱠ ᱛᱟᱠᱞᱤᱯ ᱢᱮᱱᱟᱜᱼᱟ, ᱱᱚᱣᱟ ᱦᱚᱨ ᱨᱮ ᱟᱹᱰᱤ ᱵᱤᱪᱟᱹᱨ ᱵᱟᱹᱭᱥᱤ ᱢᱮᱱᱟᱜᱼᱟ, ᱱᱚᱣᱟ ᱦᱚᱨ ᱨᱮ ᱚᱠᱛᱟ ᱱᱤᱸᱫᱟᱹ ᱪᱟᱨᱪᱟ ᱢᱮᱱᱟᱜᱼᱟ, ᱱᱚᱣᱟ ᱦᱚᱨ ᱨᱮ ᱟᱹᱰᱤ ᱨᱮᱸᱜᱮᱡ ᱛᱮᱛᱟᱝ ᱢᱮᱱᱟᱜᱼᱟ, ᱱᱚᱣᱟ ᱦᱚᱨ ᱨᱮ ᱟᱹᱰᱤ ᱢᱩᱥᱠᱤᱞ ᱛᱟᱠᱞᱤᱯ ᱟᱨ ᱟᱭᱢᱟ ᱩᱛᱟᱹᱨ ᱵᱷᱟᱵᱽᱱᱟ ᱠᱚ ᱢᱮᱱᱟᱜᱼᱟ᱾ ᱡᱚᱛᱚ ᱵᱟᱠᱚ ᱛᱟᱲᱟᱢ ᱫᱟᱲᱮᱭᱟᱜ ᱠᱟᱱᱟ᱾ ᱟᱫᱚ ᱛᱮᱦᱮᱧ ᱟᱢ ᱠᱩᱨᱩᱢᱩᱴᱩ ᱦᱩᱭᱩᱜ ᱛᱟᱢᱟ᱾ ᱛᱤᱱᱟᱹᱜ ᱫᱚᱠᱚ ᱛᱟᱲᱟᱢᱮᱫ ᱠᱟᱱ ᱱᱚᱣᱟ ᱦᱚᱨᱛᱮ, ᱩᱱᱠᱩ ᱫᱚ ᱡᱤᱛᱟᱹᱣ ᱠᱚ ᱧᱟᱢ ᱮᱫᱟ ᱟᱨ ᱡᱟᱭᱡᱩᱜᱽ ᱡᱤᱭᱚᱱ ᱨᱮᱭᱟᱜ ᱦᱚᱠ ᱟᱨ ᱚᱫᱷᱤᱠᱟᱨ ᱠᱚ ᱧᱟᱢ ᱮᱫᱟ᱾ ᱡᱤᱭᱚᱱ ᱨᱮᱭᱟᱜ ᱡᱤᱛ ᱨᱩᱯ ᱨᱮ ᱤᱥᱥᱚᱨᱮ ᱦᱚᱨᱚᱜ ᱠᱚᱣᱟ, ᱚᱱᱠᱟᱱᱟᱜ ᱩᱱᱠᱩ ᱞᱟᱹᱜᱤᱫ ᱮ ᱣᱟᱭᱫᱟ ᱟᱠᱟᱫᱼᱟ, ᱜᱚᱜ ᱠᱟᱜᱼᱟᱭ ᱠᱟᱛᱷᱟ᱾ ᱟᱫᱚ ᱛᱮᱦᱮᱧ ᱟᱢ ᱱᱚᱣᱟ ᱫᱷᱟᱹᱨᱛᱤ ᱨᱮ ᱡᱟᱦᱟᱸ ᱞᱮᱠᱟᱱ ᱯᱚᱨᱤᱥᱛᱷᱤᱛᱤ ᱨᱮᱜᱮ ᱢᱮᱱᱟᱢ, ᱚᱠᱟ ᱫᱚ ᱛᱮᱦᱮᱧ ᱚᱱᱟ ᱯᱟᱨᱫᱟ ᱚᱲᱮᱡ ᱠᱟᱛᱮ ᱦᱚᱨᱮ ᱛᱮᱭᱟᱨ ᱠᱟᱫ, ᱚᱱᱟ ᱴᱷᱟᱹᱭ ᱦᱟᱹᱵᱤᱡ ᱪᱟᱞᱟᱜ ᱞᱟᱹᱜᱤᱫ, ᱟᱡ ᱴᱷᱮᱡ ᱪᱟᱞᱟᱜ ᱞᱟᱹᱜᱤᱫ ᱚᱠᱟ ᱦᱚᱨᱮ ᱵᱚᱱᱫᱚᱵᱚᱥ ᱠᱟᱜ, ᱚᱱᱟᱛᱮ ᱪᱟᱞᱟᱜ ᱞᱮᱠ ᱢᱟᱹᱱᱤᱡ ᱦᱩᱭᱩᱜ ᱢᱮ ᱛᱮᱦᱮᱧ᱾ ᱚᱱᱟᱛᱮ ᱟᱢᱟᱜ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱚᱠᱟ ᱵᱟᱹᱲᱤᱡ ᱵᱟᱹᱲᱤᱡ ᱪᱟᱹᱞᱤ ᱪᱚᱞᱚᱱ ᱠᱚ ᱢᱮᱱᱟᱜᱼᱟ, ᱡᱩᱫᱤ ᱟᱸᱫᱷᱟ ᱛᱮ ᱥᱮ ᱵᱮᱵᱟᱰᱟᱭ ᱛᱮ ᱵᱟᱹᱲᱤᱡ ᱦᱩᱫᱤᱥ ᱠᱚᱛᱮ ᱛᱮᱦᱮᱧ ᱦᱟᱺᱰᱤ ᱯᱟᱹᱨᱣᱟᱹ ᱠᱚᱢ ᱧᱩᱭᱮᱫ ᱠᱟᱱ ᱠᱷᱟᱡ, ᱚᱱᱟ ᱵᱟᱹᱜᱤᱭ ᱢᱮ᱾ ᱡᱟᱦᱟᱱᱟᱜ ᱱᱮᱥᱟ ᱵᱟᱹᱡᱤ ᱢᱮᱱᱟᱜ ᱠᱷᱟᱡ, ᱟᱢᱨᱮ ᱱᱟᱥᱟ ᱵᱟᱹᱡᱤ ᱢᱮᱱᱟᱜ ᱠᱷᱟᱡ, ᱚᱱᱟ ᱠᱚ ᱱᱟᱥᱟ ᱠᱚ ᱵᱟᱹᱜᱤᱭ ᱢᱮ᱾ ᱵᱟᱹᱲᱤᱡ ᱵᱟᱹᱲᱤᱡᱟᱜ ᱡᱩᱫᱤᱢ ᱨᱚᱲᱮᱫ ᱠᱟᱱ ᱠᱷᱟᱡ, ᱚᱱᱟ ᱠᱚ ᱵᱟᱹᱜᱤᱭ ᱢᱮ᱾ ᱵᱟᱹᱲᱤᱡ ᱥᱟᱝᱜᱟᱛᱤ ᱠᱚ ᱛᱩᱞᱩᱡ ᱛᱮᱦᱮᱧ ᱡᱩᱫᱤ ᱟᱢ ᱫᱤᱱ ᱟᱨ ᱧᱤᱫᱟᱹ, ᱥᱤᱧ ᱧᱤᱫᱟᱹ ᱚᱠᱛᱮ ᱟᱨ ᱥᱚᱢᱚᱭᱮᱢ ᱠᱷᱮᱢᱟᱣ ᱮᱫᱟ, ᱚᱱᱟ ᱠᱚ ᱵᱟᱹᱜᱤᱭ ᱢᱮ᱾ ᱢᱚᱡᱟᱜ ᱦᱚᱨᱛᱮ, ᱢᱮᱛᱟᱜ ᱢᱮ, ᱠᱚᱭᱡᱚᱝ ᱡᱤᱭᱚᱱ ᱠᱷᱮᱢᱟᱣ ᱢᱮ᱾ ᱟᱢᱟᱜ ᱡᱤᱭᱚᱱ ᱨᱮ ᱡᱮᱢᱚᱱ ᱤᱥᱥᱚᱨᱮ ᱫᱟᱭᱟ ᱟᱨ ᱚᱱᱟ ᱦᱚᱨᱛᱮ ᱟᱢᱮᱢ ᱛᱟᱲᱟᱢ ᱫᱟᱲᱮᱭᱟᱜ, ᱟᱨ ᱚᱠᱟ ᱴᱷᱟᱹᱭ ᱦᱟᱹᱵᱤᱡ ᱛᱤᱭᱟᱹᱜ ᱨᱮᱭᱟᱜ ᱠᱟᱱ, ᱚᱸᱰᱮ ᱡᱮᱢᱚᱱᱮᱢ ᱛᱤᱭᱟᱹᱜ ᱫᱟᱲᱮᱭᱟᱜ᱾ ᱤᱥᱥᱚᱨ ᱫᱚ ᱱᱚᱣᱟ ᱥᱟᱱᱟᱭᱮᱫᱮ ᱠᱟᱱᱟ᱾ ᱟᱫᱚ ᱛᱮᱦᱮᱧ ᱟᱹᱰᱤ ᱠᱷᱟᱹᱱᱫᱽᱨᱤᱧ ᱛᱮ ᱦᱩᱫᱤᱥ ᱢᱮ, ᱟᱵᱮᱱ ᱜᱷᱟᱨᱚᱸᱡᱽ ᱨᱮ ᱪᱮᱫᱟᱜ ᱨᱩᱣᱟᱹ ᱦᱟᱹᱥᱩ ᱠᱚ ᱦᱩᱭ ᱜᱚᱫᱚᱜ ᱠᱟᱱᱟ? ᱟᱵᱮᱱ ᱜᱷᱟᱨᱚᱸᱡᱽ ᱨᱮ ᱪᱮᱫᱟᱜ ᱨᱤᱱ ᱦᱟᱢᱟᱞ ᱵᱩᱡᱷᱟ ᱠᱚᱜᱮ ᱵᱟᱝ ᱪᱟᱵᱟᱜ ᱠᱟᱱᱟ? ᱟᱵᱮᱱ ᱜᱷᱟᱨᱚᱸᱡᱽ ᱨᱮ ᱪᱮᱫᱟᱜ ᱵᱚᱞᱮ ᱟᱭᱢᱟ ᱩᱛᱟᱹᱨ ᱵᱷᱟᱵᱽᱱᱟ ᱪᱤᱱᱛᱟᱹ ᱠᱚ ᱦᱮᱡ ᱯᱟᱲᱟᱜ ᱠᱟᱱᱟ? ᱟᱵᱮᱱᱟᱜ ᱜᱷᱟᱨᱚᱸᱡᱽ ᱪᱮᱫᱟᱜ ᱰᱟᱢᱟᱰᱳᱞ ᱪᱟᱵᱟᱜ ᱠᱟᱱᱟ? ᱟᱵᱮᱱᱟᱜ ᱜᱷᱟᱨᱚᱸᱡᱽ ᱪᱮᱫᱟᱜ ᱛᱮᱦᱮᱧ ᱱᱚᱝᱠᱟᱜ ᱠᱟᱱᱟ? ᱛᱮᱦᱮᱧ ᱤᱥᱥᱚᱨᱟᱜ ᱦᱚᱨ ᱛᱮ ᱚᱠᱟ ᱫᱚ ᱯᱟᱨᱫᱟ ᱚᱲᱮᱡ ᱠᱟᱛᱮ ᱢᱤᱫᱴᱮᱡ ᱵᱮᱵᱚᱥᱛᱷᱟᱭ ᱵᱮᱱᱟᱣ ᱠᱮᱫ, ᱢᱤᱫᱴᱮᱡ ᱩᱯᱟᱹᱭᱮ ᱵᱮᱱᱟᱣ ᱠᱮᱫᱟ, ᱢᱟ ᱤᱧ ᱦᱟᱹᱵᱤᱡ ᱦᱤᱡᱩᱜ ᱯᱮ᱾ ᱢᱮᱱᱠᱷᱟᱱ ᱵᱟᱢ ᱛᱟᱲᱟᱢ ᱫᱟᱲᱮᱭᱟᱜ ᱠᱟᱱᱟ᱾ ᱩᱠᱩ ᱩᱠᱩ ᱛᱮ ᱦᱟᱺᱰᱤ ᱯᱟᱹᱨᱣᱟᱹᱢ ᱧᱩᱭᱮᱫᱟ, ᱩᱠᱩ ᱩᱠᱩ ᱛᱮ ᱞᱟᱴᱜᱷᱟᱴᱤ ᱠᱟᱹᱢᱤ ᱥᱮᱫ ᱮᱢ ᱪᱟᱞᱟᱜ ᱠᱟᱱᱟ, ᱩᱠᱩ ᱩᱠᱩ ᱛᱮ ᱢᱮᱞᱟ ᱴᱷᱮᱞᱟᱢ ᱫᱟᱬᱟᱱ ᱠᱟᱱᱟ, ᱩᱠᱩ ᱩᱠᱩ ᱛᱮ ᱵᱟᱹᱲᱤᱡᱟᱜ ᱢᱳᱵᱟᱭᱤᱞ ᱨᱮ ᱟᱢ ᱵᱟᱹᱲᱤᱡᱟᱜ ᱢᱳᱵᱟᱭᱤᱞ ᱠᱚᱨᱮ ᱟᱢ ᱪᱮᱴ ᱫᱟ, ᱟᱨ ᱢᱳᱵᱟᱭᱤᱞ ᱠᱚᱨᱮ ᱵᱟᱹᱲᱤᱡᱟᱜ ᱜᱮᱢ ᱧᱮᱞ ᱫᱟ, ᱟᱨ ᱚᱱᱠᱟ ᱞᱮᱠᱟᱛᱮ ᱚᱱᱟ ᱥᱟᱝᱥᱟᱨᱤᱠ ᱡᱤᱱᱤᱥ ᱠᱚ ᱧᱮᱞ ᱠᱟᱛᱮ ᱚᱱᱟ ᱵᱟᱹᱲᱤᱡ ᱥᱮᱫ ᱮᱢ ᱪᱟᱞᱟᱜ ᱠᱟᱱᱟ ᱛᱮᱦᱮᱧ᱾ ᱟᱫᱚ ᱪᱤᱠᱟᱛᱮ ᱟᱢᱨᱮ ᱯᱚᱨᱤᱵᱚᱨᱛᱚᱱ ᱫᱚ ᱦᱩᱭᱩᱜᱼᱟ? ᱪᱤᱠᱟᱛᱮ ᱤᱥᱥᱚᱨᱮ ᱩᱫᱩᱜ ᱠᱟᱜ ᱢᱮ ᱚᱱᱟ ᱦᱚᱨ ᱛᱮᱢ ᱛᱟᱲᱟᱢ ᱫᱟᱲᱮᱭᱟᱜᱼᱟ? ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱵᱟᱨᱭᱟ ᱞᱟᱹᱣᱠᱟᱹ ᱨᱮ ᱫᱚᱦᱚ ᱠᱟᱛᱮ ᱟᱢ ᱵᱟᱢ ᱛᱟᱲᱟᱢ ᱫᱟᱲᱮᱭᱟᱜᱼᱟ᱾ ᱚᱱᱟ ᱤᱭᱟᱹᱛᱮ ᱫᱷᱟᱹᱨᱛᱤ ᱨᱮᱭᱟᱜ ᱚᱱᱟ ᱠᱟᱹᱭ ᱜᱷᱟᱹᱴ ᱠᱚ, ᱫᱷᱟᱹᱨᱛᱤ ᱨᱮᱭᱟᱜ ᱮᱲᱮ ᱯᱷᱟᱹᱥᱤᱭᱟᱹᱨᱟ ᱠᱚ, ᱫᱷᱟᱹᱨᱛᱤ ᱨᱮᱭᱟᱜ ᱵᱟᱹᱲᱤᱡᱟᱜ ᱠᱚ ᱵᱟᱹᱜᱤ ᱠᱟᱛᱮ, ᱚᱠᱟ ᱯᱟᱨᱫᱟ ᱚᱲᱮᱡ ᱠᱟᱛᱮ ᱦᱚᱨᱮ ᱛᱮᱭᱟᱨ ᱠᱟᱜ, ᱩᱱᱤ ᱴᱷᱮᱡ ᱪᱟᱞᱟᱜ ᱨᱮᱭᱟᱜ ᱮᱠᱛᱤᱭᱟᱹᱨᱮ ᱮᱢ ᱠᱟᱜ, ᱩᱯᱟᱹᱭᱮ ᱵᱮᱱᱟᱣ ᱠᱟᱜ, ᱚᱱᱟᱛᱮ ᱪᱟᱞᱟᱜ ᱨᱮᱭᱟᱜ ᱠᱩᱨᱩᱢᱩᱴᱩᱭ ᱢᱮ᱾ ᱟᱢᱟᱜ ᱡᱤᱭᱚᱱ ᱨᱮᱫᱚ ᱱᱚᱣᱟ ᱜᱮ ᱦᱮᱱᱟᱜᱼᱟ᱾ ᱛᱮᱦᱮᱧ ᱫᱷᱟᱹᱨᱛᱤ ᱨᱮᱭᱟᱜ ᱟᱭᱢᱟ ᱨᱚᱠᱚᱢᱟᱜ ᱯᱚᱨᱤᱥᱛᱷᱤᱛᱤ ᱠᱚ ᱧᱮᱞ ᱠᱟᱛᱮ ᱵᱟᱰᱟᱭᱚᱜ ᱠᱟᱱᱟ, ᱢᱩᱪᱟᱹᱫ ᱨᱮᱭᱟᱜ ᱥᱚᱢᱚᱭ ᱨᱮ ᱛᱮᱦᱮᱧ ᱟᱢᱮᱢ ᱢᱮᱱᱟᱢᱟ ᱥᱮ ᱢᱤᱢᱤᱫ ᱢᱟᱹᱥᱤ ᱵᱚᱭᱦᱟ ᱢᱤᱥᱨᱟ ᱠᱚ ᱢᱮᱱᱟᱜ ᱠᱚᱣᱟ, ᱚᱠᱟ ᱫᱚ ᱯᱨᱚᱵᱷᱩ ᱡᱤᱥᱩ ᱢᱟᱹᱥᱤ ᱟᱡ ᱛᱮ ᱢᱮᱱ ᱠᱟᱜ, ᱟᱭᱟᱜ ᱦᱤᱡᱩᱜ ᱨᱮᱭᱟᱜ ᱟᱹᱛ ᱟᱨ ᱚᱠᱛᱮ ᱟᱨ ᱪᱤᱱᱦᱟᱹ ᱠᱚ ᱫᱚ ᱮᱠᱫᱚᱢ ᱧᱮᱞᱚᱜ ᱠᱟᱱᱟ᱾ ᱚᱱᱟ ᱤᱭᱟᱹᱛᱮ ᱥᱟᱯᱲᱟᱜ ᱢᱮ, ᱦᱟᱱᱛᱮ ᱱᱟᱛᱮ ᱠᱚ ᱟᱞᱚᱢ ᱦᱩᱫᱤᱥ ᱵᱟᱲᱟᱭᱟ, ᱨᱟᱡᱽᱱᱳᱭᱛᱤᱠ ᱡᱤᱱᱤᱥ ᱠᱚ ᱟᱞᱚᱢ ᱦᱩᱫᱤᱥ ᱵᱟᱲᱟᱭᱟ, ᱫᱷᱟᱹᱨᱛᱤ ᱨᱮᱭᱟᱜ ᱫᱷᱚᱱ ᱫᱚᱞᱚᱛ ᱵᱟᱵᱚᱫ ᱨᱮ ᱟᱞᱚᱢ ᱦᱩᱫᱤᱥ ᱵᱟᱲᱟᱭᱟ, ᱦᱟᱸᱰᱮ ᱦᱟᱱᱟ ᱦᱩᱭᱩᱜ ᱠᱟᱱᱟ, ᱦᱟᱸᱰᱮ ᱱᱟᱣᱟ ᱦᱩᱭᱩᱜ ᱠᱟᱱᱟ, ᱦᱟᱸᱰᱮ ᱦᱟᱱᱟ ᱞᱟᱵᱷ ᱦᱩᱭᱩᱜ ᱠᱟᱱᱟ, ᱦᱟᱸᱰᱮ ᱫᱚ ᱱᱚᱝᱠᱟ ᱞᱮᱠᱟ ᱱᱚᱝᱠᱟ ᱦᱩᱭᱩᱜᱼᱟ, ᱚᱱᱟ ᱠᱚ ᱵᱟᱵᱚᱫ ᱨᱮ ᱟᱞᱚᱢ ᱦᱩᱫᱤᱥ ᱪᱤᱱᱛᱟᱹᱜᱼᱟ᱾ ᱪᱮᱫᱟᱜ ᱛᱮ ᱟᱢ ᱟᱨ ᱤᱧ ᱞᱟᱹᱜᱤᱫ, ᱟᱵᱚ ᱢᱤᱢᱤᱫ ᱢᱟᱹᱥᱤ ᱵᱚᱭᱦᱟ ᱢᱤᱥᱨᱟ ᱠᱚ ᱞᱟᱹᱜᱤᱫ ᱢᱤᱫᱴᱮᱱ ᱡᱩᱫᱟᱹᱱᱟᱜ ᱦᱩᱫᱤᱥ ᱡᱟᱹᱨᱩᱲ ᱠᱟᱱᱟ᱾ ᱡᱩᱫᱤ ᱚᱱᱟ ᱦᱩᱫᱤᱥ ᱨᱮ ᱟᱢᱮᱢ ᱛᱟᱦᱮᱱ ᱠᱟᱱ ᱠᱷᱟᱡ, ᱟᱢ ᱫᱚ ᱚᱱᱟ ᱱᱤᱛ ᱠᱟᱱ ᱴᱷᱟᱹᱭ, ᱚᱠᱟ ᱫᱚ ᱯᱟᱨᱫᱟ ᱚᱲᱮᱡ ᱠᱟᱛᱮ ᱵᱮᱱᱟᱣ ᱠᱟᱜ, ᱚᱱᱟ ᱴᱷᱟᱹᱭ ᱦᱟᱹᱵᱤᱡ ᱟᱢᱮᱢ ᱥᱮᱱ ᱫᱟᱲᱮᱭᱟᱜᱼᱟ, ᱚᱱᱟ ᱦᱚᱨᱮ ᱛᱮᱭᱟᱨ ᱠᱟᱜ, ᱚᱱᱟ ᱦᱚᱨ ᱛᱮ ᱟᱢᱮᱢ ᱛᱟᱲᱟᱢ ᱫᱟᱲᱮᱭᱟᱜᱼᱟ᱾ ᱟᱨ ᱮᱴᱟᱜ ᱮᱴᱟᱜ ᱦᱩᱫᱤᱥ ᱠᱚᱨᱮᱢ ᱛᱟᱦᱮᱱ ᱠᱷᱟᱡ, ᱵᱟᱹᱲᱤᱡ ᱥᱮᱫ ᱮᱢ ᱪᱟᱞᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱟᱹᱰᱤ ᱢᱚᱡᱽ ᱟᱹᱛ ᱟᱨ ᱚᱠᱛᱮ ᱠᱟᱱᱟ ᱛᱮᱦᱮᱧ᱾ ᱱᱚᱣᱟ ᱥᱚᱢᱚᱭ ᱟᱹᱣᱲᱤᱭᱟᱜ ᱥᱮᱫ ᱟᱞᱚᱢ ᱪᱟᱞᱟᱣ ᱦᱚᱪᱚᱣᱟᱜᱼᱟ᱾ ᱛᱮᱦᱮᱧ ᱚᱠᱛᱮ ᱟᱨ ᱥᱚᱢᱚᱭ ᱠᱟᱱᱟ, ᱢᱚᱡᱽ ᱥᱮᱫ ᱠᱷᱮᱢᱟᱣ ᱢᱮ, ᱢᱚᱡᱽ ᱛᱮ ᱱᱚᱣᱟ ᱥᱚᱢᱚᱭ ᱯᱟᱨᱚᱢ ᱛᱟᱢ ᱟᱨ ᱟᱢᱟᱜ ᱜᱷᱟᱨᱚᱸᱡᱽ ᱢᱚᱡᱽ ᱥᱮᱫ ᱟᱹᱭᱩᱨ ᱢᱮ᱾ ᱡᱩᱫᱤ ᱟᱢ ᱢᱤᱫᱴᱮᱱ ᱢᱤᱥᱨᱟ ᱠᱟᱱᱟᱢ ᱥᱮ ᱡᱟᱦᱟᱸᱭ ᱨᱮᱱ ᱢᱟᱹᱭᱡᱤ, ᱡᱟᱦᱟᱸᱭ ᱨᱮᱱ ᱵᱟᱹᱦᱩ ᱠᱟᱱᱟᱢ, ᱢᱤᱫᱴᱮᱡ ᱢᱟᱹᱭᱡᱤᱣ ᱠᱟᱱᱟᱢ, ᱢᱟᱹᱭᱡᱤᱣ ᱡᱤᱭᱚᱱ ᱠᱟᱱ ᱛᱟᱢᱟ, ᱛᱚᱵᱮ ᱟᱢ ᱦᱚᱸ ᱛᱮᱦᱮᱧ ᱵᱟᱹᱲᱤᱡ ᱠᱟᱹᱢᱤ ᱥᱮᱫ ᱠᱷᱚᱱ ᱨᱩᱣᱟᱹᱲ ᱢᱮ᱾ ᱟᱨ ᱵᱟᱠᱷᱟᱱ ᱢᱮᱱᱟ, "ᱤᱧ ᱨᱮᱱ ᱵᱟᱵᱟ ᱡᱚᱱ ᱜᱮ ᱵᱟᱹᱲᱤᱡ ᱥᱮᱫ ᱮ ᱪᱟᱞᱟᱜ ᱠᱟᱱᱟ", ᱢᱮᱱᱠᱷᱟᱱ ᱟᱢ ᱦᱚᱸ ᱛᱮᱦᱮᱧ ᱡᱩᱫᱤ ᱵᱟᱹᱲᱤᱡ ᱥᱮᱫ ᱮᱢ ᱪᱟᱞᱟᱜ ᱠᱟᱱ ᱠᱷᱟᱡ, ᱨᱩᱣᱟᱹᱲ ᱢᱮ᱾ ᱮᱱᱛᱮ ᱟᱢ ᱦᱚᱸ ᱵᱤᱪᱟᱹᱨ ᱨᱮᱭᱟᱜ ᱫᱤᱱ ᱨᱮ ᱛᱤᱸᱜᱩ ᱦᱩᱭᱩᱜ ᱛᱟᱢᱟ᱾ ᱤᱥᱥᱚᱨ ᱵᱟᱵᱟ ᱥᱟᱢᱟᱝ ᱨᱮ ᱟᱢ ᱛᱤᱸᱜᱩ ᱦᱩᱭᱩᱜ ᱛᱟᱢᱟ᱾ ᱤᱥᱥᱚᱨ ᱫᱚ ᱟᱢ ᱨᱮᱭᱟᱜ ᱡᱟᱹᱨᱩᱲ ᱢᱮᱱᱟᱜᱼᱟ, ᱟᱢᱮ ᱠᱷᱚᱡᱮᱫ ᱢᱮ ᱠᱟᱱᱟ, ᱡᱮᱢᱚᱱ ᱩᱱᱤ ᱥᱟᱢᱟᱝ ᱨᱮ ᱟᱢᱮᱢ ᱛᱟᱦᱮᱱ᱾ ᱫᱷᱚᱨᱚᱢ ᱨᱮᱭᱟᱜ ᱦᱚᱨ ᱨᱮ, ᱯᱚᱵᱤᱛᱨᱚ ᱦᱚᱨ ᱨᱮ ᱛᱟᱲᱟᱢ ᱢᱮ, ᱥᱚᱱᱚᱛ ᱦᱚᱨ ᱛᱮ ᱛᱟᱲᱟᱢ ᱢᱮ᱾ ᱟᱢᱟᱜ ᱡᱤᱭᱚᱱ ᱨᱮ ᱟᱭᱢᱟ ᱵᱷᱚᱨ ᱟᱨ ᱥᱟᱹᱜᱟᱹᱭ ᱮ ᱟᱹᱜᱩᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱜᱚᱲᱚ ᱟᱨᱮ ᱵᱷᱚᱨ ᱯᱮ ᱢᱟ, ᱟᱨᱮ ᱫᱟᱭᱟᱣ ᱯᱮ ᱢᱟ, ᱟᱨᱮ ᱟᱹᱭᱩᱨ ᱯᱮ ᱢᱟ, ᱟᱨ ᱟᱡ ᱟᱢ ᱞᱟᱹᱜᱤᱫ ᱚᱠᱟᱭ ᱢᱮᱱ ᱠᱟᱜ, ᱚᱱᱟ ᱡᱮᱢᱚᱱᱮ ᱮᱢᱟᱣᱟᱢ ᱢᱟ᱾ ᱱᱚᱣᱟ ᱵᱷᱤᱰᱤᱭᱳ ᱧᱮᱞ ᱠᱟᱛᱮ ᱟᱢᱮᱢ ᱵᱟᱰᱟᱭ ᱠᱮᱫᱟ, ᱡᱮᱨᱩᱥᱟᱞᱮᱢ ᱨᱮᱭᱟᱜ ᱚᱠᱟ ᱥᱚᱱᱚᱛ ᱢᱚᱱᱫᱤᱨ ᱛᱟᱦᱮᱸ ᱠᱟᱱ, ᱯᱨᱚᱵᱷᱩ ᱡᱤᱥᱩ ᱢᱟᱹᱥᱤ ᱜᱚᱡ ᱮᱱ ᱦᱤᱞᱳᱜ ᱜᱮ ᱪᱮᱛᱟᱱ ᱠᱷᱚᱱ ᱞᱟᱛᱟᱨ ᱦᱟᱹᱵᱤᱡ ᱚᱲᱮᱡ ᱮᱱᱟ᱾ ᱟᱨ ᱚᱠᱟ ᱢᱤᱫᱴᱮᱡ ᱵᱚᱱᱫᱳᱵᱚᱥ ᱛᱟᱦᱮᱸ ᱠᱟᱱ, ᱵᱚᱞᱮ ᱡᱚᱛᱚ ᱦᱚᱲ ᱫᱚ ᱚᱱᱟ ᱥᱚᱱᱚᱛ ᱯᱤᱸᱰ ᱦᱟᱹᱵᱤᱡ ᱵᱟᱠᱚ ᱪᱟᱞᱟᱣ ᱫᱟᱲᱮᱭᱟᱜ ᱠᱟᱱ ᱛᱟᱦᱮᱸᱱᱟ᱾ ᱢᱮᱱᱠᱷᱟᱱ ᱚᱲᱮᱡ ᱮᱱ ᱦᱤᱞᱳᱜ ᱠᱷᱚᱡ ᱫᱚ ᱤᱥᱥᱚᱨ ᱵᱟᱵᱟ ᱟᱭᱟᱜ ᱠᱟᱹᱢᱤ ᱥᱮᱫ ᱞᱮᱠᱟᱛᱮᱭ ᱥᱚᱫᱚᱨ ᱠᱮᱫᱟ, ᱡᱮᱢᱚᱱ ᱚᱱᱟ ᱥᱚᱱᱚᱛ ᱢᱚᱱᱫᱤᱨ ᱛᱮ ᱛᱤᱱᱟᱹᱜ ᱠᱚ ᱪᱟᱞᱟᱜ ᱠᱟᱱ, ᱡᱮᱢᱚᱱ ᱡᱚᱛᱚ ᱠᱚ ᱥᱮᱱ ᱫᱟᱲᱮᱭᱟᱜ ᱚᱸᱰᱮ᱾ ᱟᱨ ᱚᱱᱟ ᱥᱟᱶ ᱥᱟᱶᱛᱮ ᱢᱤᱫᱴᱮᱱ ᱤᱥᱥᱚᱨᱟᱜ ᱢᱟᱨᱟᱝ ᱫᱩᱞᱟᱹᱲ ᱫᱚ ᱱᱚᱣᱟ ᱦᱚᱸ ᱵᱟᱰᱟᱭᱮᱱᱟ, ᱵᱚᱞᱮ ᱡᱚᱛᱚ ᱤᱧ ᱛᱩᱞᱩᱡ ᱜᱟᱯᱟᱞᱢᱟᱨᱟᱣ ᱯᱮ, ᱤᱧ ᱴᱷᱮᱱ ᱠᱚᱭ ᱡᱚᱝ ᱯᱮ᱾ ᱚᱱᱟ ᱞᱟᱹᱜᱤᱫ ᱫᱚ ᱢᱤᱫᱴᱮᱱ ᱢᱟᱨᱟᱝ ᱟᱹᱭᱩᱨᱤᱡ, ᱢᱤᱫᱴᱮᱱ ᱞᱤᱰᱤᱝᱤᱡ, ᱢᱤᱫᱴᱮᱱ ᱪᱟᱞᱟᱣ ᱵᱮᱱᱟᱣᱤᱡ ᱡᱟᱹᱨᱩᱲᱟ, ᱚᱱᱠᱟᱱ ᱠᱟᱛᱷᱟ ᱫᱚ ᱵᱟᱝ ᱠᱟᱱᱟ᱾ ᱟᱢ ᱦᱚᱸ ᱥᱟᱫᱷᱟᱨᱚᱱ ᱵᱤᱥᱣᱟᱹᱥᱤ ᱠᱟᱱᱟᱢ, ᱤᱥᱥᱚᱨ ᱛᱩᱞᱩᱡ ᱮᱢ ᱠᱚᱭ ᱡᱚᱝ ᱫᱟᱲᱮᱭᱟᱜᱼᱟ, ᱥᱚᱱᱚᱛ ᱡᱤᱣᱤ ᱛᱮᱢ ᱯᱮᱨᱮᱡ ᱫᱟᱲᱮᱭᱟᱜᱼᱟ, ᱩᱱᱤ ᱛᱩᱞᱩᱡ ᱮᱢ ᱜᱟᱯᱟᱞᱢᱟᱨᱟᱣ ᱨᱚᱯᱚᱲ ᱫᱟᱲᱮᱭᱟᱜᱼᱟ, ᱟᱨ ᱤᱥᱥᱚᱨᱟᱜ ᱵᱷᱚᱨ ᱟᱨ ᱫᱟᱭᱟ ᱠᱚ ᱟᱢᱮᱢ ᱟᱛᱟᱝ ᱫᱟᱲᱮᱭᱟᱜᱼᱟ᱾ ᱱᱚᱣᱟ ᱠᱚ ᱠᱟᱛᱷᱟ ᱵᱟᱵᱚᱫ ᱨᱮ ᱡᱚᱛᱚᱢ ᱵᱟᱰᱟᱭ ᱠᱮᱫᱟ᱾ ᱤᱥᱥᱚᱨ ᱵᱟᱵᱟ ᱚᱠᱟ ᱦᱚᱨᱮ ᱵᱚᱱᱫᱳᱵᱚᱥ ᱠᱟᱜ, ᱚᱱᱟᱛᱮ ᱛᱟᱲᱟᱢ ᱞᱮᱠᱢᱟᱱ ᱦᱩᱭᱩᱜ ᱢᱮ ᱛᱮᱦᱮᱧ᱾ ᱚᱱᱟᱛᱮ ᱞᱳᱵᱷ ᱞᱟᱞᱚᱪ ᱥᱮᱫ ᱟᱞᱚᱢ ᱪᱟᱞᱟᱜᱼᱟ, ᱵᱟᱹᱲᱤᱡ ᱠᱟᱹᱢᱤ ᱥᱮᱫ ᱟᱞᱚᱢ ᱪᱟᱞᱟᱜᱼᱟ᱾ ᱦᱩᱫᱤᱥ ᱢᱮ ᱵᱚᱭᱦᱟ, ᱦᱩᱫᱤᱥ ᱢᱮ ᱵᱚᱭᱦᱟ ᱢᱤᱥᱨᱟ, ᱛᱮᱦᱮᱧ ᱟᱹᱛ ᱟᱨ ᱚᱠᱛᱮ ᱫᱚ ᱵᱟᱹᱱᱩᱜᱼᱟ, ᱥᱚᱢᱚᱭ ᱟᱹᱰᱤ ᱠᱷᱟᱴᱚ ᱜᱮᱭᱟ᱾ ᱢᱚᱡᱟᱜ ᱦᱩᱫᱤᱥ ᱠᱟᱛᱮ ᱡᱤᱭᱚᱱ ᱠᱷᱮᱢᱟᱣ ᱛᱟᱢ᱾ ᱤᱥᱥᱚᱨ ᱵᱟᱵᱟ ᱫᱚ ᱟᱢᱟᱜ ᱡᱚᱛᱚ ᱫᱷᱟᱹᱨᱛᱤ ᱨᱮᱭᱟᱜ ᱚᱠᱟ ᱢᱩᱥᱠᱤᱞ ᱠᱚᱛᱮ ᱟᱢᱮᱢ ᱛᱚᱞ ᱠᱟᱱᱟ, ᱵᱤᱪᱟᱹᱨ ᱵᱟᱹᱭᱥᱤ ᱨᱮᱢ ᱯᱟᱲᱟᱜ ᱠᱟᱱᱟ, ᱡᱚᱛᱚᱣᱟᱜ ᱡᱮᱢᱚᱱ ᱟᱯᱮᱭᱟᱜ ᱜᱷᱟᱨᱚᱸᱡᱽ ᱠᱚ ᱪᱟᱵᱟᱭ ᱟᱨᱮ ᱫᱟᱭᱟ ᱟᱯᱮ ᱢᱟ᱾ ᱱᱚᱣᱟ ᱵᱷᱤᱰᱤᱭᱳ ᱟᱢᱮᱢ ᱧᱮᱞ ᱠᱮᱫᱟ ᱱᱤᱛ ᱦᱟᱹᱵᱤᱡ, ᱟᱹᱰᱤ ᱟᱹᱰᱤ ᱥᱟᱨᱦᱟᱣ᱾ ᱜᱚᱲᱚ ᱟᱨᱮ ᱵᱷᱚᱨᱟᱢ ᱢᱟ ᱤᱥᱥᱚᱨ ᱟᱨᱮ ᱫᱟᱭᱟᱣᱟᱢ ᱢᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱠᱚᱭ ᱡᱚᱝ ᱨᱮ ᱛᱟᱦᱮᱱ ᱛᱟᱵᱚᱱ ᱯᱮ, ᱵᱤᱥᱣᱟᱹᱥ ᱨᱮ ᱛᱟᱦᱮᱱ ᱛᱟᱵᱚᱱ ᱯᱮ᱾ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱥᱤ ᱠᱤ᱾